ᱦᱟᱭ, ᱥᱟᱱᱟᱢ ᱠᱚ ᱡᱚᱦᱟᱨ ᱜᱮ᱾ ᱛᱚ ᱤᱧ ᱛᱮᱦᱮᱧ ᱢᱤᱫ ᱥᱚᱢᱚᱥᱥᱟ ᱟᱹᱜᱩ ᱠᱟᱛᱮᱧ ᱥᱮᱴᱮᱨ ᱟᱠᱟᱱᱟ, ᱡᱟᱦᱟᱸ ᱫᱚᱵᱚᱱ ᱥᱚᱢᱟᱫᱷᱟᱱ ᱞᱟᱹᱜᱤᱫ ᱵᱚᱱ ᱪᱮᱥᱴᱟᱭᱟ᱾ ᱚᱱᱟ ᱫᱚ ᱦᱩᱭᱩᱜ ᱠᱟᱱᱟ ᱚᱱᱱᱚᱯᱩᱨᱱᱟ ᱡᱳᱡᱚᱱᱟ ᱨᱮᱱᱟᱜ ᱡᱟᱦᱟᱸ 13 ᱯᱟᱛᱟ ᱨᱮᱱᱟᱜ ᱯᱷᱚᱨᱢ ᱥᱚᱨᱠᱟᱨ ᱯᱩᱨᱩᱱ ᱞᱟᱹᱜᱤᱫ ᱥᱟᱱᱟᱢ ᱯᱚᱨᱤᱵᱟᱨ ᱠᱚ ᱴᱷᱮᱱ ᱯᱷᱚᱨᱢ ᱯᱩᱨᱩᱱ ᱠᱟᱛᱮ ᱮ ᱠᱷᱚᱡᱽ ᱠᱟᱱᱟ᱾ ᱚᱱᱱᱚᱯᱩᱨᱱᱟ ᱡᱳᱡᱚᱱᱟ ᱥᱮ ᱚᱱᱱᱚᱯᱩᱨᱱᱟ ᱵᱷᱟᱱᱰᱟᱨ ᱨᱮ ᱧᱩᱛᱩᱢ ᱛᱮ, ᱵᱤᱥᱮᱥ ᱠᱚᱨᱮ ᱠᱩᱲᱤ ᱦᱚᱯᱚᱱ ᱠᱚ ᱥᱮ ᱟᱭᱳ ᱦᱚᱲ ᱠᱚ ᱴᱟᱠᱟ ᱧᱟᱢ ᱞᱟᱹᱜᱤᱫ ᱛᱮ, ᱡᱟᱦᱟᱸ ᱫᱚ ᱪᱟᱸᱫᱚ ᱯᱤᱪᱷᱩ 3000 ᱠᱟᱛᱮ ᱮᱢᱚᱜ ᱨᱮᱱᱟᱜ ᱥᱮ ᱧᱟᱢᱚᱜ ᱨᱮᱱᱟᱜ ᱠᱟᱛᱷᱟ ᱞᱟᱹᱭ ᱮᱫᱟ᱾ ᱛᱚ ᱫᱮᱞᱟ ᱵᱚᱱ ᱧᱮᱞ ᱞᱮᱜᱮ ᱪᱮᱫ ᱞᱮᱠᱟ ᱵᱷᱟᱵᱽᱛᱮ ᱚᱱᱟ ᱯᱷᱚᱨᱚᱢ ᱵᱚᱱ ᱯᱷᱤᱞᱟᱯᱟ, ᱮᱠᱫᱚᱢ ᱱᱤᱠᱷᱩᱛ ᱵᱷᱟᱵᱽᱛᱮ, ᱥᱚᱴᱷᱤᱠ ᱵᱷᱟᱵᱽᱛᱮ᱾ ᱚᱱᱟᱜᱮ ᱫᱮᱞᱟ ᱢᱤᱫ ᱫᱷᱟᱣ ᱵᱚᱱ ᱧᱮᱞ ᱜᱚᱫ ᱞᱮᱜᱮ᱾ ᱟᱪᱪᱷᱟ, ᱚᱱᱟ ᱯᱷᱚᱨᱚᱢ ᱫᱚ ᱦᱩᱭᱩᱜ ᱠᱟᱱᱟ ᱱᱚᱜᱼᱚᱭ 13 ᱯᱟᱛᱟ ᱨᱮᱱᱟᱜ ᱯᱷᱚᱨᱚᱢ ᱠᱟᱱᱟ᱾ ᱠᱤᱪᱷᱩ ᱠᱤᱪᱷᱩ ᱦᱚᱲ ᱫᱚ ᱟᱨᱚ ᱢᱮᱱ ᱫᱟᱠᱚ 12 ᱯᱟᱛᱟ, ᱡᱟᱭᱦᱳᱠ᱾ ᱛᱚ ᱡᱟᱦᱟᱸ ᱱᱤᱛᱚᱜ ᱧᱮᱞ ᱧᱟᱢᱚᱜ ᱠᱟᱱᱟ, ᱚᱱᱟ ᱫᱚ 13 ᱯᱟᱛᱟ ᱨᱮᱱᱟᱜ ᱯᱷᱚᱨᱚᱢ ᱠᱟᱱᱟ᱾ ᱱᱚᱰᱮ ᱚᱞ ᱢᱮᱱᱟᱜᱼᱟ, ᱚᱸᱰᱮ ᱵᱚᱱ ᱧᱮᱞ ᱧᱟᱢ ᱮᱫᱟ ᱡᱮ ᱛᱤᱱᱟᱹᱜ ᱯᱟᱛᱟ ᱨᱮᱱᱟᱜ ᱯᱷᱚᱨᱚᱢ ᱠᱟᱱᱟ᱾ ᱱᱚᱰᱮ 1 ᱱᱟᱢᱵᱟᱨ, 2 ᱱᱟᱢᱵᱟᱨ, 3 ᱱᱟᱢᱵᱟᱨ, ᱚᱱᱠᱟ ᱠᱟᱛᱮ ᱯᱮᱡᱽ ᱮᱠᱮᱵᱟᱨᱮ 10, 11, 12, 13 ᱛᱚᱠ ᱠᱚ ᱯᱮᱡᱽ ᱢᱮᱱᱟᱜᱼᱟ᱾ ᱛᱟᱦᱚᱞᱮ 13ᱴᱤ ᱯᱮᱡᱽ ᱨᱮ ᱪᱮᱫ ᱮᱢᱚᱱ ᱠᱤᱪᱷᱩ ᱢᱮᱱᱟᱜᱼᱟ ᱥᱮ ᱪᱮᱫ ᱠᱚ ᱯᱷᱤᱞᱟᱯ ᱞᱟᱜᱟᱜᱼᱟ ᱮᱵᱚᱝ ᱥᱚᱴᱷᱤᱠ ᱡᱚᱛᱷᱟᱡᱚᱛᱷᱚ ᱵᱷᱟᱵᱽᱛᱮ ᱯᱷᱤᱞᱟᱯ ᱞᱟᱜᱟᱜᱼᱟ, ᱚᱱᱟ ᱜᱮᱵᱚᱱ ᱧᱮᱞ ᱜᱚᱫ ᱞᱮᱜᱮ᱾ ᱟᱪᱪᱷᱟ, ᱛᱟᱦᱚᱞᱮ ᱫᱮᱞᱟᱝ ᱵᱚᱱ ᱮᱦᱚᱵ ᱞᱮᱜᱮ᱾ ᱮᱦᱚᱵ ᱠᱷᱚᱱ ᱚᱱᱱᱚᱯᱩᱨᱱᱟ ᱡᱳᱡᱚᱱᱟ ᱯᱟᱨᱤᱵᱟᱨᱤᱠ ᱛᱚᱛᱛᱷᱚ ᱥᱚᱝᱜᱨᱚᱦᱮᱨ ᱯᱷᱚᱨᱢ ᱪᱮᱫ ᱞᱮᱠᱟ ᱵᱷᱟᱵᱽ ᱛᱮᱵᱚᱱ ᱯᱷᱤᱞᱟᱯᱟ, ᱱᱚᱜᱼᱚᱭ ᱚᱱᱟ ᱯᱷᱚᱨᱢ ᱪᱮᱫ ᱞᱮᱠᱟ ᱵᱷᱟᱵᱽ ᱛᱮᱵᱚᱱ ᱯᱷᱤᱞᱟᱯᱟ, ᱚᱱᱟ ᱜᱮᱵᱚᱱ ᱧᱮᱞ ᱜᱚᱫ ᱞᱮᱜᱮ᱾ ᱛᱚ ᱱᱚᱰᱮ ᱚᱞ ᱟᱠᱟᱱᱟ, ᱯᱚᱨᱤᱥᱠᱟᱨ ᱵᱷᱟᱵᱛᱮ ᱚᱞ ᱦᱚᱪᱚ ᱟᱠᱟᱫᱟ ᱡᱮ ᱱᱚᱰᱮ ᱪᱮᱫ ᱚᱞ ᱵᱚᱱ ᱧᱮᱞ ᱧᱟᱢ ᱮᱫᱟ? ᱱᱚᱰᱮ ᱵᱚᱱ ᱧᱮᱞ ᱧᱟᱢ ᱮᱫᱟ, প্রতিটি বিভাগের টিক অবলিক চেক বক্স বিকল্প এবং নির্দেশাবলী রয়েছে। প্রতিটি চেক বক্স ও ক্ষেত্র পরিষ্কারভাবে চিহ্নিত করা হয়েছে। আবেদনকারী এবং যাচাইকারী কর্মকর্তাদের জন্য প্রয়োজনীয় নির্দেশাবলী প্রদান করা হয়েছে। প্রতিটি বিভাগ পূরণ করা বাধ্যতামূলক। ᱱᱚᱰᱮ ᱱᱚᱣᱟ ᱠᱟᱛᱷᱟ ᱠᱚ ᱞᱟᱹᱭ ᱦᱚᱪᱚᱭᱮᱫᱟ᱾ ᱛᱟᱦᱞᱮ ᱡᱮᱦᱮᱛᱩ ᱱᱚᱣᱟ ᱠᱟᱛᱷᱟ ᱠᱚ ᱞᱟᱹᱭ ᱦᱚᱪᱚᱭᱮᱫᱟ, ᱛᱟᱦᱞᱮ ᱟᱵᱚ ᱮᱠᱴᱩ ᱵᱩᱡᱽ ᱠᱟᱛᱮ ᱜᱮ ᱯᱷᱚᱨᱚᱢ ᱯᱷᱤᱞᱟᱯ ᱨᱮᱱᱟᱜ ᱵᱚᱱ ᱪᱮᱥᱴᱟ ᱠᱟᱜᱼᱟ, ᱡᱟᱛᱮ ᱢᱟᱱᱮ ᱮᱠᱴᱩ ᱵᱷᱩᱞᱵᱷᱟᱞ ᱯᱷᱚᱨᱚᱢ ᱯᱷᱤᱞᱟᱯ ᱠᱟᱛᱮ ᱯᱚᱨᱚᱵᱚᱨᱛᱤ ᱠᱷᱮᱛᱨᱮ ᱯᱷᱚᱨᱚᱢ ᱠᱚ ᱡᱟᱛᱮ ᱵᱟᱝ ᱨᱤᱡᱮᱠᱴᱚᱜ ᱥᱮ ᱵᱟᱝ ᱠᱚ ᱵᱟᱹᱛᱤᱞ ᱠᱟᱜ, ᱚᱱᱟ ᱦᱚᱛᱮᱡ ᱛᱮ ᱯᱷᱚᱨᱚᱢ ᱯᱷᱤᱞᱟᱯ ᱞᱟᱦᱟ ᱱᱟᱥᱮᱱᱟᱜ ᱛᱩᱱᱠᱷᱤ ᱛᱚᱞᱟᱥ ᱠᱟᱛᱮ ᱵᱩᱡᱽ ᱠᱟᱛᱮ ᱜᱮ ᱯᱷᱚᱨᱚᱢ ᱫᱚᱵᱚᱱ ᱯᱷᱤᱞᱟᱯ ᱛᱟᱵᱚᱱᱟ, ᱡᱟᱛᱮ ᱵᱟᱨ ᱵᱟᱨ ᱦᱮᱨᱟᱥᱢᱮᱱᱴ ᱵᱟᱝ ᱦᱩᱭᱩᱜ᱾ ᱛᱚ ᱱᱚᱰᱮ ᱯᱨᱚᱛᱷᱚᱢ ᱨᱮ ᱚᱞ ᱟᱠᱟᱱᱟ ᱠᱚ, ᱯᱟᱨᱤᱵᱟᱨᱤᱠ ᱯᱚᱨᱤᱪᱚᱭ᱾ ᱛᱚ ᱯᱟᱨᱤᱵᱟᱨᱤᱠ ᱯᱚᱨᱤᱪᱚᱭ ᱨᱮ ᱯᱨᱚᱛᱷᱚᱢ ᱪᱮᱫ ᱢᱮᱱᱟᱜᱼᱟ? ᱯᱚᱨᱤᱵᱟᱨᱮᱨ ᱯᱨᱚᱫᱷᱟᱱᱮᱨ ᱱᱟᱢ, ᱢᱟᱱᱮ ᱯᱚᱨᱤᱵᱟᱨ ᱨᱮᱱ ᱡᱟᱦᱟᱸᱭ ᱦᱮᱰ ᱠᱟᱱᱟᱭ ᱩᱱᱤᱭᱟᱜ ᱧᱩᱛᱩᱢ ᱱᱚᱰᱮ ᱚᱞ ᱦᱩᱭᱩᱜᱼᱟ᱾ ᱯᱚᱨᱤᱵᱟᱨ ᱨᱮᱱᱟᱜ ᱯᱨᱚᱫᱷᱟᱱᱟᱜ ᱧᱩᱛᱩᱢ ᱱᱚᱰᱮ ᱚᱞ ᱠᱟᱱᱟ, ᱡᱮᱢᱚᱱ ᱯᱚᱨᱤᱵᱟᱨ ᱯᱨᱚᱫᱷᱟᱱ ᱨᱮᱱᱟᱜ ᱱᱚᱰᱮ ᱧᱩᱛᱩᱢ ᱚᱞ ᱦᱩᱭᱩᱜ ᱠᱟᱱᱟ᱾ ᱟᱪᱪᱷᱟ, ᱩᱱᱤᱭᱟᱜ ᱡᱚᱱᱢᱚ ᱛᱟᱹᱨᱤᱠᱷ, ᱛᱤᱥᱮ ᱡᱟᱱᱟᱢ ᱠᱟᱱᱟ, ᱚᱱᱟ ᱚᱞ ᱦᱩᱭᱩᱜ ᱠᱟᱱᱟ᱾ ᱛᱟᱨᱯᱚᱨ ᱚᱞ ᱦᱩᱭᱩᱜ ᱠᱟᱱᱟ, ᱱᱚᱰᱮ ᱚᱯᱥᱚᱱ ᱠᱚ ᱮᱢ ᱠᱟᱫᱟ, ᱪᱮᱠ ᱵᱚᱠᱥ ᱠᱚ ᱮᱢ ᱠᱟᱫᱟ, ᱯᱩᱨᱩᱥ, ᱢᱚᱦᱤᱞᱟ ᱥᱮ ᱚᱱᱱᱟᱱᱱᱚ᱾ ᱛᱚ ᱡᱮᱦᱮᱛᱩ ᱥᱚᱢᱨᱟᱭ ᱦᱟᱸᱥᱫᱟ, ᱩᱱᱤ ᱫᱚ ᱯᱩᱨᱩᱥ, ᱢᱟᱱᱮ ᱵᱟᱵᱟ ᱦᱚᱲ ᱠᱟᱱᱟᱭ, ᱛᱚ ᱱᱚᱣᱟᱴᱟᱜ ᱨᱮ ᱴᱤᱠ ᱪᱤᱦᱱᱟᱹ ᱮᱢ ᱦᱩᱭ ᱠᱟᱱᱟ᱾ ᱛᱟᱨᱯᱚᱨᱮ ᱪᱮᱫ ᱢᱮᱱᱟᱜᱼᱟ? ᱟᱫᱷᱟᱨ ᱱᱟᱢᱵᱟᱨ, ᱟᱫᱷᱟᱨ ᱱᱟᱢᱵᱟᱨ ᱮᱢ ᱦᱩᱭ ᱠᱟᱱᱟ, ᱱᱚᱰᱮ ᱟᱫᱷᱟᱨ ᱱᱟᱢᱵᱟᱨ ᱞᱟᱜᱟᱜ ᱠᱟᱱᱟ᱾ ᱚᱱᱟ ᱵᱟᱫᱮ ᱪᱮᱫ ᱮᱢ ᱢᱮᱱᱫᱟ? ᱰᱤᱡᱤᱴᱟᱞ ᱨᱮᱥᱚᱱ ᱠᱟᱨᱰ ᱟᱨ ᱯᱟᱨᱤᱵᱟᱨᱤᱠ ᱟᱭᱰᱤ ᱡᱩᱫᱤ ᱛᱷᱟᱠᱮ, ᱡᱟᱦᱟᱸᱭᱟᱜ ᱜᱮ ᱰᱤᱡᱤᱴᱟᱞ ᱨᱮᱥᱚᱱ ᱠᱟᱨᱰ ᱢᱮᱱᱟᱜᱼᱟ, ᱩᱱᱠᱩᱣᱟᱜ ᱜᱮ ᱠᱤᱱᱛᱩ ᱰᱤᱡᱤᱴᱟᱞ ᱨᱮᱥᱚᱱ ᱠᱟᱨᱰ ᱨᱮᱱᱟᱜ ᱯᱟᱨᱤᱵᱟᱨᱤᱠ ᱟᱭᱰᱤ ᱫᱚ ᱛᱟᱦᱮᱱ ᱜᱮᱭᱟ᱾ ᱟᱨ ᱚᱱᱟ ᱫᱚ ᱱᱚᱰᱮ ᱵᱟᱹᱭᱥᱟᱹᱣ ᱦᱩᱭᱩᱜ ᱠᱟᱱᱟ᱾ ᱚᱱᱟ ᱫᱚ ᱵᱟᱝ ᱵᱟᱹᱭᱥᱟᱹᱣ ᱞᱮᱠᱷᱟᱱ ᱯᱚᱨᱚᱵᱚᱨᱛᱤ ᱠᱷᱮᱛᱨᱮ ᱥᱮ ᱡᱚᱢᱟ ᱜᱷᱟᱹᱲᱤᱡ ᱡᱟᱦᱟᱸᱭ ᱪᱮᱠ ᱠᱚ ᱦᱟᱛᱟᱣ ᱟᱠᱚ᱾ ᱡᱚᱢ ᱵᱟᱠᱚ ᱦᱟᱛᱟᱣᱟ᱾ ᱚᱱᱟ ᱦᱚᱛᱮᱡ ᱛᱮ ᱱᱚᱣᱟ ᱫᱚ ᱨᱮᱥᱚᱱ ᱠᱟᱨᱰ ᱪᱮᱛᱟᱱ ᱨᱮᱫᱚ ᱵᱟᱝ ᱧᱟᱢᱚᱜ ᱠᱟᱱᱟ᱾ ᱛᱚᱵᱮ ᱱᱚᱣᱟ ᱫᱚ ᱧᱟᱢ ᱫᱚ ᱛᱮᱢᱚᱱ ᱠᱚᱴᱷᱤᱱ ᱵᱮᱯᱟᱨ ᱫᱚ ᱵᱟᱝ ᱠᱟᱱᱟ᱾ ᱡᱮᱢᱚᱱ ᱢᱤᱫᱴᱟᱝ ᱮᱯ ᱢᱮᱱᱟᱜᱼᱟ, ᱢᱳᱵᱟᱭᱤᱞ ᱮᱯ, ᱢᱮᱨᱟ ᱨᱮᱥᱚᱱ, ᱚᱱᱟ ᱮᱯ ᱨᱮ ᱪᱟᱞᱟᱣ ᱞᱮᱱᱠᱷᱟᱱ ᱜᱮ ᱚᱱᱟ ᱟᱭᱰᱤ ᱠᱷᱩᱵ ᱥᱚᱦᱚᱡ ᱛᱮᱜᱮ ᱧᱟᱢᱚᱜ ᱠᱟᱱᱟ᱾ ᱚᱱᱟ ᱡᱟᱦᱟᱸᱭᱟᱜ ᱡᱩᱫᱤ ᱥᱢᱟᱨᱴ ᱯᱷᱳᱱ ᱛᱟᱦᱮᱱᱟ, ᱥᱢᱟᱨᱴ ᱯᱷᱳᱱ ᱰᱟᱣᱩᱱᱞᱳᱰ ᱠᱟᱛᱮ ᱚᱱᱟ ᱮᱯ ᱡᱷᱤᱡ ᱞᱮᱠᱷᱟᱱ ᱜᱮ ᱚᱸᱰᱮ ᱟᱫᱷᱟᱨ ᱱᱟᱢᱵᱟᱨ ᱮᱢ ᱨᱮᱱᱟᱜ ᱡᱟᱭᱜᱟ ᱫᱚ ᱦᱤᱡᱩᱜ ᱠᱟᱱᱟ᱾ ᱚᱱᱟ ᱟᱫᱷᱟᱨ ᱠᱟᱨᱰ ᱨᱮᱱᱟᱜ ᱱᱟᱢᱵᱟᱨ ᱮᱢ ᱞᱮᱠᱷᱟᱡ ᱜᱮ ᱟᱫᱷᱟᱨ ᱥᱟᱞᱟᱜ ᱞᱤᱝᱠ ᱢᱮᱱᱟᱜᱼᱟ ᱚᱱᱠᱟᱱᱟᱜ ᱡᱟᱦᱟᱸ ᱢᱳᱵᱟᱭᱤᱞ ᱱᱟᱢᱵᱟᱨ ᱢᱮᱱᱟᱜᱼᱟ, ᱚᱱᱟ ᱢᱳᱵᱟᱭᱤᱞ ᱱᱟᱢᱵᱟᱨ ᱨᱮ OTP ᱪᱟᱞᱟᱜ ᱠᱟᱱᱟ᱾ ᱚᱱᱟ OTP ᱮᱢ ᱨᱮᱱᱟᱜ ᱡᱟᱭᱜᱟ ᱧᱟᱢᱚᱜ ᱠᱟᱱᱟ᱾ OTP ᱮᱢ ᱠᱟᱛᱮ ᱢᱤᱫᱴᱟᱝ OTP ᱮᱢᱟᱜ ᱠᱷᱟᱡ ᱜᱮ ᱚᱱᱟ ᱥᱚᱨᱟᱥᱚᱨᱤ ᱡᱷᱤᱡ ᱠᱟᱛᱮ ᱯᱟᱨᱤᱵᱟᱨᱤᱠ ration card, digital ration card ᱨᱮᱱᱟᱜ ᱯᱟᱨᱤᱵᱟᱨᱤᱠ ᱟᱭᱰᱤ ᱱᱚᱰᱮ ᱧᱮᱞ ᱧᱟᱢᱚᱜ ᱠᱟᱱᱟ, ᱚᱱᱟ ᱚᱞ ᱦᱩᱭᱩᱜ ᱠᱟᱱᱟ᱾ ᱳᱠᱮ, ᱮᱨᱯᱚᱨᱮ ᱪᱮᱫ ᱢᱮᱱᱟᱜᱼᱟ? ᱴᱷᱤᱠᱟᱹᱱᱟ᱾ ᱡᱟᱦᱟᱸ ᱨᱮ ᱚᱲᱟᱜ ᱠᱟᱱᱟ ᱚᱱᱟ ᱨᱮᱱᱟᱜ ᱩᱱᱤᱭᱟᱜ ᱥᱛᱷᱟᱭᱤ ᱴᱷᱤᱠᱟᱹᱱᱟ, ᱡᱟᱦᱟᱸ ᱨᱮ ᱚᱲᱟᱜ ᱠᱟᱱ ᱛᱟᱭᱟ ᱟᱨᱠᱤ᱾ ᱠᱤᱱᱛᱩ ᱚᱱᱮᱠ ᱠᱷᱮᱛᱨᱮ ᱵᱷᱟᱲᱟ ᱛᱟᱦᱮᱸ ᱚᱲᱟᱜ, ᱵᱷᱟᱲᱟ ᱚᱲᱟᱜ ᱨᱮᱠᱚ ᱡᱩᱫᱤ ᱠᱚ ᱛᱟᱦᱮᱱᱟ, ᱛᱟᱦᱚᱞᱮ ᱵᱷᱟᱲᱟ ᱚᱲᱟᱜ ᱛᱟᱦᱮᱱ ᱨᱮᱦᱚᱸ ᱢᱤᱫᱴᱮᱱ ᱥᱛᱷᱟᱭᱤ ᱴᱷᱤᱠᱟᱹᱱᱟ ᱵᱚᱞᱮ ᱡᱤᱱᱤᱥ ᱛᱟᱦᱮᱱᱟ᱾ ᱛᱚ ᱚᱱᱟ ᱥᱛᱷᱟᱭᱤ ᱴᱷᱤᱠᱟᱹᱱᱟ ᱜᱮ ᱱᱚᱰᱮ ᱠᱷᱚᱡᱚᱜ ᱠᱟᱱᱟ ᱠᱚ᱾ ᱮᱨᱯᱚᱨᱮ ᱚᱱᱟ ᱯᱚᱨᱮ ᱪᱮᱫ? ᱡᱳᱜᱟᱡᱳᱜᱽ ᱱᱟᱢᱵᱟᱨ, ᱢᱟᱱᱮ ᱡᱳᱜᱟᱡᱳᱜᱽ ᱱᱟᱢᱵᱟᱨ ᱢᱮᱱᱛᱮ ᱢᱳᱵᱟᱭᱤᱞ ᱱᱟᱢᱵᱟᱨ, ᱚᱱᱟ ᱢᱳᱵᱟᱭᱤᱞ ᱱᱟᱢᱵᱟᱨ ᱡᱟᱦᱟᱸ ᱫᱚ ᱦᱮᱰ ᱚᱯᱷ the family ᱡᱟᱦᱟᱸᱭ ᱠᱟᱱᱟᱭ ᱥᱮ ᱯᱚᱨᱤᱵᱟᱨ ᱨᱮᱱ ᱡᱟᱦᱟᱸᱭ ᱦᱮᱰ ᱠᱟᱱᱟᱭ, ᱩᱱᱤᱭᱟᱜ ᱟᱫᱷᱟᱨ ᱠᱟᱨᱰ ᱥᱟᱞᱟᱜ ᱢᱳᱵᱟᱭᱤᱞ ᱞᱤᱝᱠ ᱢᱮᱱᱟᱜ ᱚᱱᱠᱟᱱ ᱢᱳᱵᱟᱭᱤᱞ ᱱᱟᱢᱵᱟᱨ᱾ ᱟᱪᱪᱷᱟ, ᱚᱱᱟ ᱫᱚ ᱪᱟᱵᱟᱭᱮᱱᱟ᱾ 9 ᱱᱟᱢᱵᱟᱨ ᱯᱚᱭᱮᱱᱴ ᱨᱮ ᱢᱮᱱᱟᱜ ᱪᱮᱫ? নাম, জন্ম তারিখ, লিঙ্গ, পরিবারের প্রধানের সঙ্গে সম্পর্ক, আধার নম্বর, পরিবারের সদস্য। ᱴᱷᱤᱠ ᱟᱪᱷᱮ, ᱱᱚᱰᱮ ᱯᱚᱨᱤᱵᱟᱨᱮᱨ ᱯᱨᱚᱫᱷᱟᱱᱮ ᱯᱨᱚᱛᱷᱚᱢ ᱨᱮ ᱢᱮᱱᱟᱜᱼᱟ ᱯᱚᱨᱤᱵᱟᱨᱮᱨ ᱯᱨᱚᱫᱷᱟᱱ, ᱯᱚᱨᱤᱵᱟᱨᱮᱨ ᱯᱨᱚᱫᱷᱟᱱ᱾ ᱡᱮᱦᱮᱛᱩ ᱯᱚᱨᱤᱵᱟᱨᱮᱨ ᱯᱨᱚᱫᱷᱟᱱᱟᱜ ᱱᱚᱰᱮ ᱪᱚᱴ ᱨᱮ ᱥᱚᱵ ᱰᱤᱴᱮᱞ ᱵᱚᱱ ᱯᱩᱨᱤᱡ ᱠᱮᱫᱟ, ᱚᱱᱟ ᱦᱚᱛᱮᱡ ᱛᱮ ᱱᱚᱰᱮ ᱫᱚ ᱩᱱᱤᱭᱟᱜ ᱫᱚ ᱟᱨ ᱮᱢ ᱨᱮᱱᱟᱜ ᱫᱚᱨᱠᱟᱨ ᱵᱟᱹᱱᱩᱜᱼᱟ᱾ ᱮᱭᱵᱟᱨᱮ ᱥᱚᱫᱚᱥᱥᱚ 1, ᱥᱚᱫᱚᱥᱥᱚ ᱢᱤᱫᱴᱟᱝ ᱯᱚᱨᱤᱵᱟᱨ ᱨᱮ ᱡᱮᱢᱚᱱ ᱦᱮᱰ, ᱢᱤᱫᱴᱟᱝ ᱯᱷᱮᱢᱮᱞᱤ ᱦᱮᱰ, ᱯᱚᱨᱤᱵᱟᱨ ᱨᱮ ᱡᱚᱛᱚ ᱠᱷᱚᱡ, ᱢᱟᱱᱮ ᱡᱟᱦᱟᱸᱭ ᱯᱚᱨᱤᱵᱟᱨ ᱨᱮ ᱪᱟᱹᱞᱩᱭᱟ ᱡᱚᱛᱚ ᱦᱚᱲ ᱵᱚᱱ ᱚᱱᱟ ᱯᱷᱮᱢᱮᱞᱤ ᱠᱚ ᱢᱟᱱᱮ ᱦᱮᱰ ᱠᱚ ᱢᱮᱛᱟᱭᱟ, ᱚᱱᱠᱟᱜᱮ ᱟᱨᱚ ᱥᱚᱫᱚᱥᱥᱚ ᱠᱚ ᱛᱟᱦᱮᱱᱟ, ᱥᱚᱫᱚᱥᱥᱚ 1, 2, 3, ᱚᱱᱮᱠ ᱠᱚ ᱛᱟᱦᱮᱸ ᱫᱟᱲᱮᱭᱟᱜᱼᱟ᱾ ᱡᱮᱢᱚᱱ ᱥᱟᱵ ᱠᱟᱜ ᱢᱮ ᱢᱤᱫᱴᱟᱝ ᱵᱟᱵᱟ ᱦᱚᱲ, ᱩᱱᱤ ᱵᱟᱵᱟ ᱦᱚᱲ ᱟᱨ ᱢᱤᱫᱴᱟᱝ ᱟᱭᱳ ᱦᱚᱲ ᱠᱚ ᱛᱟᱦᱮᱱᱟ, ᱩᱱᱤ ᱨᱮᱱ ᱜᱚᱜᱚ ᱵᱟᱵᱟ ᱠᱤᱱ ᱛᱟᱦᱮᱸ ᱫᱟᱲᱮᱭᱟᱜᱼᱟ, ᱩᱱᱤ ᱨᱮᱱ ᱜᱤᱫᱟᱹᱨ ᱯᱤᱫᱟᱹᱨ ᱠᱚ ᱛᱟᱦᱮᱱᱟ, ᱢᱤᱫᱴᱟᱝ ᱯᱷᱮᱢᱮᱞᱤ ᱱᱚᱝᱠᱟ ᱜᱮ ᱥᱟᱫᱷᱟᱨᱚᱱᱛᱚ ᱦᱩᱭᱩᱜᱼᱟ᱾ ᱥᱟᱵ ᱠᱟᱜ ᱢᱮ ᱯᱷᱮᱢᱮᱞᱤ ᱦᱮᱰ ᱵᱟᱵᱟ ᱠᱟᱱᱟᱭ, ᱛᱚ ᱩᱱᱤ ᱨᱮᱱ ᱡᱟᱦᱟᱸᱭ ᱜᱚᱜᱚ ᱠᱟᱱᱟ, ᱢᱟᱱᱮ ᱩᱱᱤ ᱨᱮᱱ ᱡᱟᱦᱟᱸᱭ ᱣᱟᱭᱤᱯᱷ ᱠᱟᱱᱟᱭ, ᱩᱱᱤ ᱥᱟᱵ ᱠᱟᱜ ᱢᱮ ᱢᱮᱢᱵᱟᱨ ᱦᱤᱥᱟᱹᱵ ᱛᱮ ᱯᱨᱚᱛᱷᱚᱢ ᱨᱮ ᱧᱩᱛᱩᱢ ᱮᱢ ᱦᱩᱭᱱᱟ, ᱡᱟᱦᱟᱸᱭ ᱫᱚ ᱩᱱᱤ ᱨᱮᱱ ᱣᱟᱭᱤᱯᱷ ᱠᱟᱱᱟᱭ᱾ ᱣᱟᱭᱤᱯᱷ ᱩᱱᱤᱭᱟᱜ ᱪᱮᱫ ᱧᱩᱛᱩᱢ ᱮᱢ ᱦᱩᱭᱩᱜ ᱠᱟᱱᱟ, ᱴᱷᱤᱠ ᱟᱪᱷᱮ, ᱧᱩᱛᱩᱢ ᱮᱢ ᱠᱟᱛᱮ ᱡᱚᱱᱢᱚ ᱛᱟᱹᱨᱤᱠᱷ ᱮᱢ ᱦᱩᱭᱩᱜ ᱠᱟᱱᱟ᱾ ᱡᱚᱱᱢᱚ ᱛᱟᱹᱨᱤᱠᱷ, ᱮᱵᱟᱨᱮ ᱞᱤᱝᱜᱚ, ᱠᱩᱲᱤ ᱜᱤᱫᱽᱨᱟᱹ ᱠᱟᱱᱟᱭ ᱥᱮ ᱠᱚᱲᱟ ᱜᱤᱫᱽᱨᱟᱹ ᱠᱟᱱᱟᱭ, ᱢᱟᱱᱮ ᱵᱟᱵᱟ ᱦᱚᱲ ᱠᱟᱱᱟᱭ ᱥᱮ ᱟᱭᱳ ᱦᱚᱲ ᱠᱟᱱᱟᱭ, ᱢᱮᱞ ᱯᱷᱤᱢᱮᱞ᱾ ᱱᱚᱰᱮ ᱫᱚ ᱡᱮᱦᱮᱛᱩ ᱟᱦᱞᱟ ᱦᱟᱸᱥᱫᱟ ᱢᱮᱞ ᱠᱟᱱᱟᱭ, ᱢᱮᱞ ᱮᱢ ᱦᱩᱭ ᱠᱟᱱᱟ᱾ ᱣᱟᱭᱤᱯᱷ ᱠᱟᱱᱟᱭ, ᱡᱟᱦᱟᱸᱭ ᱦᱮᱰ ᱚᱯᱷ the family, ᱩᱱᱤ ᱣᱟᱭᱤᱯᱷ ᱠᱟᱱᱟᱭ᱾ ᱟᱨ ᱟᱫᱷᱟᱨ ᱱᱚᱢᱵᱚᱨ ᱮᱢ ᱦᱩᱭ ᱠᱟᱱᱟ, ᱟᱫᱷᱟᱨ ᱱᱚᱢᱵᱚᱨ ᱮᱢ ᱦᱩᱭ ᱠᱟᱱᱟ᱾ ᱯᱟᱸᱪᱴᱤ ᱡᱤᱱᱤᱥ ᱮᱢ ᱦᱩᱭᱩᱜ ᱠᱟᱱᱟ, ᱧᱩᱛᱩᱢ, ᱡᱚᱱᱢᱚ ᱛᱟᱹᱨᱤᱠᱷ, ᱞᱤᱝᱜᱚ, ᱢᱟᱱᱮ ᱵᱟᱵᱟ ᱦᱚᱲ ᱠᱟᱱᱟᱭ ᱥᱮ ᱟᱭᱳ ᱦᱚᱲ ᱠᱟᱱᱟᱭ, ᱟᱨ ᱯᱚᱨᱤᱵᱟᱨ ᱯᱨᱚᱫᱷᱟᱱᱮᱨ ᱥᱚᱝᱜᱮ ᱪᱮᱫ ᱠᱟᱱ ᱛᱟᱭᱟ ᱥᱚᱢᱯᱚᱨᱠᱚ, ᱩᱱᱤ ᱨᱮᱱ ᱣᱟᱭᱤᱯᱷ ᱠᱟᱱᱟᱭ, ᱢᱟᱱᱮ ᱢᱮᱱ ᱛᱮᱫᱚ ᱵᱟᱹᱦᱩ ᱠᱟᱱᱟᱭ᱾ ᱟᱪᱪᱷᱟ, ᱚᱲᱟᱜ ᱜᱚᱝᱠᱮ ᱮᱠ᱾ ᱟᱫᱷᱟᱨ ᱱᱚᱢᱵᱚᱨ ᱮᱢ ᱦᱩᱭᱩᱜ ᱠᱟᱱᱟ᱾ ᱛᱟᱦᱞᱮ ᱱᱚᱣᱟ ᱠᱚ ᱮᱢ ᱦᱩᱭᱩᱜ ᱠᱟᱱᱟ᱾ ᱮᱭᱵᱟᱨᱮ ᱱᱚᱰᱮ ᱢᱤᱫᱴᱟᱝ ᱡᱤᱱᱤᱥ, ᱚᱱᱱᱚᱯᱩᱨᱱᱟ যোজনার জন্য আবেদন করা হচ্ছে, ঠিক আছে, অন্নপূর্ণা যোজনার জন্য আবেদন করা হচ্ছে, ᱡᱩᱫᱤ ᱦᱮᱸ, ᱛᱟᱦᱞᱮ ᱦᱮᱸ ᱴᱤᱠ ᱪᱤᱦᱱᱟᱹ ᱱᱚᱰᱮ ᱮᱢ ᱦᱩᱭᱩᱜᱼᱟ, ᱴᱷᱤᱠ ᱟᱪᱷᱮ᱾ ᱡᱮᱦᱮᱛᱩ ᱱᱩᱭ ᱫᱚ ᱟᱭᱳ ᱦᱚᱲ ᱠᱟᱱᱟᱭ ᱮᱵᱚᱝ 25 ᱵᱚᱪᱷᱚᱨ ᱪᱮᱛᱟᱱ ᱨᱮ ᱵᱚᱭᱚᱥ ᱢᱮᱱᱟᱜ ᱛᱟᱭᱟ, ᱚᱱᱟ ᱦᱚᱛᱮᱡ ᱛᱮ ᱦᱮᱸ᱾ ᱟᱨ ᱫᱚᱥᱨᱟ ᱱᱟᱢᱵᱟᱨ ᱨᱮᱫᱚ, 2 ᱱᱚᱢᱵᱚᱨ ᱥᱚᱫᱚᱥᱥᱚ ᱚᱠᱚᱭ ᱠᱟᱱᱟᱭ? ᱩᱱᱤ ᱫᱚ ᱡᱮᱦᱮᱛᱩ ᱤᱯᱤᱞ ᱦᱟᱸᱥᱫᱟᱜ ᱢᱮᱱᱛᱮ ᱮᱢ ᱢᱮᱱᱟᱜᱼᱟ, ᱮᱵᱟᱨᱮ ᱩᱱᱤᱭᱟᱜ ᱫᱚ ᱰᱮᱴ ᱚᱯᱷ ᱵᱟᱨᱛᱷ, ᱠᱤᱱᱛᱩ ᱰᱮᱴ ᱚᱯᱷ ᱵᱟᱨᱛᱷ ᱩᱱᱤᱭᱟᱜ ᱫᱚ ᱠᱤᱱᱛᱩ ᱚᱱᱮᱠᱴᱟ ᱵᱮᱥᱤ ᱜᱮᱭᱟ, ᱚᱱᱟ ᱦᱚᱛᱮᱡ ᱛᱮ 60 ᱵᱚᱪᱷᱚᱨ ᱠᱷᱚᱱ ᱪᱮᱛᱟᱱ ᱦᱩᱭ ᱠᱟᱱᱛᱮ ᱱᱚᱰᱮ ᱫᱚ ᱵᱟᱝ ᱮᱢ ᱦᱩᱭ ᱠᱟᱱᱟ, ᱠᱟᱨᱚᱱ ᱩᱱᱤ ᱫᱚ 60 ᱵᱚᱪᱷᱚᱨ ᱠᱷᱚᱱ ᱪᱮᱛᱟᱱ ᱞᱮᱱᱠᱷᱟᱱ ᱚᱱᱱᱚᱯᱩᱨᱱᱟ ᱵᱷᱟᱱᱰᱟᱨ ᱨᱮᱫᱚ ᱵᱟᱝ ᱮ ᱮᱞᱤᱡᱤᱵᱤᱞᱤᱴᱤ ᱫᱚ ᱵᱟᱝ ᱢᱟᱱᱟᱣ ᱦᱩᱭᱩᱜᱼᱟ᱾ ᱛᱚ ᱩᱱᱤᱭᱟᱜ ᱥᱚᱢᱯᱚᱨᱠᱚ ᱫᱚ ᱚᱠᱚᱭ ᱠᱟᱱᱟᱭ? ᱩᱱᱤ ᱫᱚ ᱩᱱᱤ ᱦᱮᱰ ᱚᱯᱷ the family, ᱩᱱᱤ ᱨᱮᱱ ᱫᱚ ᱟᱡ ᱜᱚᱜᱚ ᱠᱟᱱᱟᱭ᱾ ᱛᱟᱦᱞᱮ ᱚᱱᱟ ᱦᱚᱛᱮᱡ ᱛᱮ ᱱᱚᱰᱮ ᱫᱚ ᱢᱟᱫᱟᱨ ᱮᱢ ᱦᱩᱭ ᱠᱟᱱᱟ, ᱢᱟᱫᱟᱨ ᱮᱢ ᱦᱩᱭ ᱠᱟᱱᱟ᱾ ᱟᱫᱷᱟᱨ ᱱᱚᱢᱵᱚᱨ᱾ 3 ᱱᱚᱢᱵᱚᱨ ᱥᱚᱫᱚᱥᱥᱚ ᱚᱠᱚᱭ ᱠᱟᱱᱟᱭ? ᱥᱮᱨᱢᱟ ᱦᱟᱸᱥᱫᱟ᱾ ᱩᱱᱤ ᱫᱚ ᱦᱮᱰ ᱚᱯᱷ the family ᱨᱮᱱ ᱜᱤᱫᱽᱨᱟᱹ ᱠᱟᱱᱟᱭ, ᱢᱟᱱᱮ ᱦᱮᱰ ᱚᱯᱷ the family ᱨᱮᱱ ᱜᱤᱫᱽᱨᱟᱹ ᱠᱟᱱᱟᱭ᱾ ᱛᱟᱦᱞᱮ ᱱᱚᱰᱮ ᱫᱚ ᱥᱩᱫᱷᱩ ᱥᱚᱱ ᱮᱢᱟᱜ ᱠᱷᱟᱡ ᱜᱮ ᱦᱩᱭᱩᱜᱼᱟ, ᱴᱷᱤᱠ ᱟᱪᱷᱮ? ᱯᱷᱟᱫᱟᱨ ᱫᱚ ᱮᱢ ᱨᱮᱱᱟᱜ ᱫᱚᱨᱠᱟᱨ ᱵᱟᱹᱱᱩᱜᱼᱟ᱾ ᱛᱟᱦᱞᱮ ᱱᱩᱭᱟᱜ ᱫᱚ ᱱᱚᱰᱮ ᱫᱚ ᱠᱤᱱᱛᱩ ᱫᱚᱨᱠᱟᱨ ᱵᱟᱝ ᱦᱩᱭᱩᱜ ᱠᱟᱱᱟ, ᱴᱷᱤᱠ ᱟᱪᱷᱮ? ᱱᱩᱭᱟᱜ ᱦᱚᱸ ᱞᱤᱝᱜᱚ ᱮᱵᱚᱝ ᱟᱫᱷᱟᱨ ᱮᱢ ᱦᱩᱭ ᱠᱟᱱᱟ᱾ ᱛᱟᱨᱯᱚᱨ 4 ᱱᱚᱢᱵᱚᱨ ᱥᱚᱫᱚᱥᱥᱚ ᱚᱠᱚᱭ ᱠᱟᱱᱟᱭ? 4 ᱱᱚᱢᱵᱚᱨ ᱥᱚᱫᱚᱥᱥᱚ ᱡᱷᱟᱨᱱᱟ ᱦᱟᱸᱥᱫᱟ᱾ ᱩᱱᱤᱭᱟᱜ ᱰᱮᱴ ᱚᱯᱷ ᱵᱟᱨᱛᱷ, ᱡᱚᱱᱢᱚ ᱛᱟᱹᱨᱤᱠᱷ, ᱩᱱᱤ ᱯᱷᱤᱢᱮᱞ ᱠᱟᱱᱟᱭ᱾ ᱚᱠᱚᱭ ᱠᱟᱱᱟᱭ? ᱦᱮᱰ ᱚᱯᱷ the family ᱥᱟᱞᱟᱜ ᱩᱱᱤ ᱫᱚ ᱰᱚᱴᱟᱨ ᱤᱱ ᱞᱚ ᱠᱟᱱᱟᱭ, ᱢᱟᱱᱮ ᱵᱟᱹᱦᱩ ᱜᱚ ᱠᱟᱱᱟᱭ, ᱴᱷᱤᱠ ᱟᱪᱷᱮ? ᱠᱤᱢᱤᱱ ᱛᱮᱫ ᱠᱟᱱᱟᱭ᱾ ᱛᱟᱦᱞᱮ ᱱᱩᱭᱟᱜ ᱨᱮᱫᱚ ᱪᱮᱫᱟᱜ ᱴᱤᱠ ᱪᱤᱱᱦᱟᱹ ᱵᱟᱝ ᱮᱢ ᱦᱩᱭ ᱠᱟᱱᱟ? ᱠᱟᱨᱚᱱ ᱩᱱᱤᱭᱟᱜ ᱵᱚᱭᱚᱥ ᱟᱹᱣᱨᱤ ᱦᱩᱭᱩᱜ ᱛᱟᱭᱟ, 25 ᱵᱚᱪᱷᱚᱨ ᱵᱚᱭᱚᱥ ᱵᱟᱝ ᱦᱩᱭ ᱞᱮᱱᱠᱷᱟᱱ ᱵᱟᱭ ᱮᱞᱤᱡᱤᱵᱚᱞᱚᱜ ᱠᱟᱱᱟ᱾ ᱩᱱᱤ ᱦᱚᱸ ᱟᱫᱷᱟᱨ ᱠᱟᱨᱰ ᱮᱢ ᱦᱩᱭ ᱠᱟᱱᱟ ᱱᱚᱰᱮ᱾ 5 ᱱᱟᱢᱵᱟᱨ ᱨᱮ ᱚᱠᱚᱭ ᱢᱮᱱᱟᱭᱟ? ᱟᱹᱠᱤᱞ ᱦᱟᱸᱥᱫᱟ᱾ ᱩᱱᱤ ᱫᱚ ᱚᱠᱚᱭ ᱠᱟᱱᱟᱭ? ᱩᱱᱤᱭᱟᱜ ᱡᱚᱱᱢᱚ ᱛᱟᱹᱨᱤᱠᱷ ᱱᱩᱱᱟᱹᱜ ᱠᱟᱱᱟ, ᱠᱟᱹᱴᱤᱡ ᱜᱮᱭᱟᱭ, ᱠᱚᱲᱟ ᱜᱤᱫᱽᱨᱟᱹ ᱥᱮ ᱠᱩᱲᱤ ᱠᱟᱱᱟᱭ, ᱢᱮᱞ ᱠᱟᱱᱟᱭ᱾ ᱟᱪᱪᱷᱟ, ᱚᱠᱚᱭ ᱠᱟᱱᱟᱭ ᱩᱱᱤ ᱫᱚ? ᱜᱨᱮᱱᱰ ᱥᱚᱱ ᱠᱟᱱᱟᱭ᱾ ᱜᱨᱮᱱᱰ ᱥᱚᱱ ᱢᱮᱱᱛᱮ ᱫᱚᱠᱚ ᱢᱮᱛᱟᱭ ᱠᱟᱱᱟ ᱨᱮᱱ ᱜᱚᱲᱚᱢ ᱠᱚᱲᱟ ᱠᱟᱱᱟᱭ, ᱩᱱᱤᱭᱟᱜ ᱟᱫᱷᱟᱨ ᱱᱟᱢᱵᱟᱨ ᱮᱢ ᱦᱩᱭ ᱠᱟᱱᱟ᱾ ᱩᱱᱤᱭᱟᱜ ᱦᱚᱸ ᱱᱚᱰᱮ ᱫᱚ ᱵᱟᱝ ᱮᱢ ᱦᱩᱭ ᱠᱟᱱᱟ ᱴᱤᱠ ᱪᱤᱱᱦᱟᱹ ᱫᱚ᱾ ᱪᱟᱞᱟᱣᱱᱟ᱾ এবারে পরিবারের প্রধান ও পরিবারের সকল প্রাপ্তবয়স্ক সদস্যের ব্যাংক অ্যাকাউন্টে নগদ স্থানান্তরের জন্য, ᱴᱷᱤᱠ ᱟᱪᱷᱮ? ᱱᱚᱰᱮ ᱫᱚ ᱚᱱᱟ ᱵᱮᱝᱠ ᱮᱠᱟᱣᱩᱱᱴ ᱦᱩᱭᱩᱜᱼᱟ᱾ ᱱᱚᱰᱮ ᱯᱚᱨᱤᱥᱠᱟᱨ ᱵᱷᱟᱵᱛᱮ ᱚᱞ ᱢᱮᱱᱟᱜᱼᱟ ᱡᱮ ᱰᱤᱵᱤᱴᱤ ᱠᱨᱮᱰᱤᱴᱮর জন্য আধার লিঙ্কযুক্ত ব্যাংক অ্যাকাউন্ট প্রদান করুন, ᱢᱟᱱᱮ ᱡᱟᱦᱟᱸ ᱫᱚ ᱟᱫᱷᱟᱨ ᱥᱟᱞᱟᱜ ᱚᱱᱟ ᱵᱮᱝᱠ ᱮᱠᱟᱣᱩᱱᱴ ᱡᱩᱠᱛᱚ ᱢᱮᱱᱟᱜᱼᱟ, ᱚᱱᱠᱟᱱᱟᱜ ᱜᱮ ᱮᱢ ᱦᱩᱭᱩᱜᱼᱟ᱾ ᱦᱮᱰ ᱚᱯᱷ the HOF, ᱢᱟᱱᱮ ᱦᱮᱰ ᱚᱯᱷ the family, ᱡᱟᱦᱟᱸᱭ ᱯᱚᱨᱤᱵᱟᱨ ᱨᱮᱱ ᱯᱨᱚᱫᱷᱟᱱ ᱠᱟᱱᱟᱭ, ᱚᱠᱟ ᱵᱮᱝᱠ ᱨᱮ ᱢᱮᱱᱟᱜ ᱛᱟᱭᱟ? State Bank of India. Account number ᱱᱚᱰᱮ ᱮᱢ ᱢᱮᱱᱟᱜᱼᱟ, IFSC code ᱱᱚᱰᱮ ᱮᱢ ᱢᱮᱱᱟᱜᱼᱟ᱾ ᱮᱵᱟᱨᱮ ᱥᱚᱫᱚᱥᱥᱚ 1, ᱦᱟᱸᱰᱮ ᱡᱟᱦᱟᱸᱭ ᱥᱚᱫᱚᱥᱥᱚ 1 ᱨᱮ ᱢᱮᱱᱟᱭᱟ, ᱩᱱᱤᱜᱮ ᱮᱠᱢᱟᱛᱨᱚ ᱱᱚᱣᱟ ᱫᱚ ᱯᱩᱨᱟᱹ ᱯᱟᱛᱟ ᱞᱟᱹᱜᱤᱫ ᱜᱮ᱾ ᱥᱚᱫᱚᱥᱥᱚ 1, 2, 3, 4, 5 ᱡᱮᱢᱚᱱ ᱚᱸᱰᱮ ᱧᱩᱛᱩᱢ ᱚᱞ ᱢᱮᱱᱟᱜᱼᱟ, ᱥᱚᱫᱚᱥᱥᱚ ᱱᱟᱢᱵᱟᱨ ᱦᱤᱥᱟᱹᱵ ᱛᱮ ᱚᱱᱠᱟ ᱮᱴᱟᱜ ᱠᱚ ᱯᱟᱛᱟ ᱨᱮᱦᱚᱸ ᱚᱱᱠᱟ ᱠᱤᱱᱛᱩ ᱥᱚᱫᱚᱥᱥᱚ ᱚᱱᱟ ᱦᱤᱥᱟᱹᱵ ᱛᱮᱜᱮ ᱚᱞ ᱞᱟᱜᱟᱣ ᱦᱩᱭᱩᱜᱼᱟ᱾ ᱛᱟᱦᱞᱮ ᱱᱚᱰᱮ ᱡᱮᱢᱚᱱ ᱥᱚᱫᱚᱥᱥᱚ 1 ᱨᱮ ᱚᱠᱚᱭ ᱢᱮᱱᱟᱭᱟ, ᱡᱟᱦᱟᱸᱭᱟᱜ ᱧᱩᱛᱩᱢ ᱢᱮᱱᱟᱜᱼᱟ, ᱩᱱᱤᱭᱟᱜ ᱜᱮ ᱮᱠ ᱨᱮᱱᱟᱜ ᱧᱩᱛᱩᱢ ᱪᱮᱫ ᱠᱟᱱᱟ, ᱯᱟᱧᱡᱟᱵᱽ ᱱᱮᱥᱱᱟᱞ ᱵᱮᱝᱠ, ᱮᱠᱟᱣᱩᱱᱴ ᱱᱟᱢᱵᱟᱨ ᱱᱚᱰᱮ ᱮᱢ ᱢᱮᱱᱟᱜᱼᱟ, ᱱᱚᱰᱮ ᱮᱠᱟᱣᱩᱱᱴ ᱱᱟᱢᱵᱟᱨ ᱮᱢ ᱢᱮᱱᱟᱜᱼᱟ, IFSC code ᱦᱚᱸ ᱱᱚᱰᱮ ᱮᱢ ᱢᱮᱱᱟᱜᱼᱟ, ᱴᱷᱤᱠ ᱟᱪᱷᱮ᱾ ᱫᱤᱛᱤᱭᱚ ᱱᱚᱢᱵᱚᱨ ᱥᱚᱫᱚᱥᱥᱚ, 2 number Sodosyo, state bank of India, bank ᱨᱮᱱᱟᱜ ᱧᱩᱛᱩᱢ ᱚᱞ ᱢᱮᱱᱟᱜᱼᱟ, ᱮᱠᱟᱣᱩᱱᱴ ᱱᱟᱢᱵᱟᱨ ᱥᱮᱢ, IFSC code ᱮᱢ ᱦᱩᱭ ᱠᱟᱱᱟ᱾ ᱛᱟᱨᱯᱚᱨᱮ 3 ᱱᱚᱢᱵᱚᱨ ᱥᱚᱫᱚᱥᱥᱚ ᱚᱠᱚᱭ ᱠᱟᱱᱟᱭ? 3 ᱱᱚᱢᱵᱚᱨ ᱥᱚᱫᱚᱥᱥᱚ ᱫᱚ ᱦᱮᱰ ᱚᱯᱷ the family ᱨᱮᱱ ᱜᱤᱫᱽᱨᱟᱹ ᱠᱟᱱᱟᱭ᱾ ᱩᱱᱤ ᱫᱚ ᱮᱠᱟᱣᱩᱱᱴ ᱱᱟᱢᱵᱟᱨ ᱮᱢ ᱦᱩᱭ ᱠᱟᱱᱟ, IFSC code ᱦᱚᱸ ᱮᱢ ᱦᱩᱭ ᱠᱟᱱ ᱛᱟᱭᱟ, ᱚᱱᱟ ᱵᱮᱝᱠ ᱨᱮᱱᱟᱜ ᱡᱟᱦᱟᱸ ᱨᱮ ᱮᱠᱟᱣᱩᱱᱴ ᱢᱮᱱᱟᱜ ᱛᱟᱭᱟ᱾ 4 ᱱᱚᱢᱵᱚᱨ ᱥᱚᱫᱚᱥᱥᱚ ᱠᱟᱱᱟᱭ, ᱚᱠᱚᱭ ᱠᱟᱱᱟ ᱩᱱᱤ ᱫᱚ? ᱩᱱᱤ ᱨᱮᱱ ᱡᱩᱢᱤᱱ ᱛᱮᱫ ᱠᱟᱱᱟ, ᱦᱮᱰ ᱚᱯᱷ the family ᱨᱮᱱ, ᱥᱴᱮᱴ ᱵᱮᱝᱠ ᱚᱯᱷ ᱮᱠᱟᱣᱩᱱᱴ ᱢᱮᱱᱟᱜ ᱛᱟᱭᱟ, ᱥᱴᱮᱴ ᱵᱮᱝᱠ ᱨᱮ ᱮᱠᱟᱣᱩᱱᱴ ᱱᱟᱢᱵᱟᱨ ᱢᱮᱱᱟᱜ ᱛᱟᱭᱟ, IFSC code ᱦᱚᱸ ᱮᱢ ᱢᱮᱱᱟᱜᱼᱟ᱾ ᱴᱷᱤᱠ ᱟᱪᱷᱮ, 5 ᱱᱚᱢᱵᱚᱨ ᱨᱮᱫᱚ ᱡᱮᱦᱮᱛᱩ ᱠᱟᱹᱴᱤᱡ ᱜᱮᱭᱟ ᱜᱤᱫᱽᱨᱟᱹ, ᱩᱱᱤᱭᱟᱜ ᱫᱚ ᱤᱭᱟᱹ ᱮᱢ ᱵᱟᱹᱱᱩᱜᱼᱟ, ᱚᱱᱟ ᱦᱚᱛᱮᱡ ᱛᱮ ᱚᱸᱰᱮ ᱫᱚ ᱮᱢ ᱵᱟᱹᱱᱩᱜᱼᱟ᱾ ᱮᱵᱟᱨ 11 ᱱᱚᱢᱵᱚᱨ ᱯᱚᱭᱮᱱᱴ ᱨᱮ ᱪᱮᱫ ᱢᱮᱱᱫᱟ? ᱮᱯᱤᱠ, ᱢᱟᱱᱮ ᱵᱷᱳᱴᱟᱨ, head of family ᱮᱵᱚᱝ ᱥᱚᱠᱚᱞ ᱯᱨᱟᱯᱛᱚ ᱵᱚᱭᱚᱥᱠᱚ ᱥᱚᱫᱚᱥᱥᱚ ᱵᱷᱳᱴᱟᱨ ᱛᱟᱹᱞᱤᱠᱟ ᱚᱝᱥᱚ ᱱᱚᱢᱵᱚᱨ ᱥᱚᱦᱚ᱾ ᱡᱟᱦᱟᱸᱭ 18 ᱵᱚᱪᱷᱚᱨ ᱠᱷᱚᱱ ᱪᱮᱛᱟᱱ ᱦᱩᱭᱩᱜ ᱠᱟᱱᱟ, ᱩᱱᱠᱩᱣᱟᱜ ᱫᱚ ᱮᱯᱤᱠ ᱱᱟᱢᱵᱟᱨ ᱢᱮᱱᱟᱜᱼᱟ, ᱢᱟᱱᱮ ᱵᱷᱳᱴᱟᱨ ᱠᱟᱨᱰ, ᱵᱷᱳᱴᱟᱨ ᱱᱟᱢᱵᱟᱨ ᱢᱮᱱᱟᱜ ᱛᱟᱠᱚᱣᱟ᱾ ᱵᱷᱳᱴᱟᱨ ᱱᱟᱢᱵᱟᱨ ᱥᱟᱶ ᱥᱟᱶᱛᱮ ᱪᱮᱫ ᱞᱟᱜᱟᱜ ᱠᱟᱱᱟ? ᱵᱤᱫᱷᱟᱱ ᱥᱚᱵᱷᱟ ᱨᱮᱱᱟᱜ ᱧᱩᱛᱩᱢ ᱮᱵᱚᱝ ᱚᱱᱟ ᱵᱤᱫᱷᱟᱱ ᱥᱚᱵᱷᱟ ᱨᱮᱱᱟᱜ ᱯᱟᱨᱴ ᱱᱟᱢᱵᱟᱨ, ᱢᱟᱱᱮ ᱚᱝᱥᱚ ᱱᱟᱢᱵᱟᱨ᱾ ᱚᱱᱟ ᱫᱚ ᱡᱟᱦᱟᱸ ᱥᱚᱝᱥᱚᱫ ᱨᱮᱱ ᱦᱚᱲ ᱠᱟᱱᱟ ᱟᱢ, ᱡᱟᱦᱟᱸᱢ ᱯᱷᱤᱞᱟᱯ ᱫᱟ, ᱡᱟᱦᱟᱸ ᱥᱚᱝᱥᱚᱫ ᱨᱮᱱ ᱦᱚᱲ ᱠᱟᱱᱟᱢ, ᱚᱱᱟ ᱥᱚᱝᱥᱚᱫ ᱨᱮᱱᱟᱜ ᱢᱤᱫᱴᱟᱝ ᱵᱷᱳᱴᱟᱨ ᱛᱟᱹᱞᱤᱠᱟ ᱧᱟᱢᱚᱜᱼᱟ᱾ ᱚᱱᱟ ᱜᱩᱜᱩᱞ ᱨᱮ ᱯᱟᱸᱡᱟ ᱞᱮᱠᱷᱟᱱ ᱦᱚᱸ ᱧᱟᱢᱚᱜᱼᱟ᱾ ᱚᱸᱰᱮ ᱠᱷᱚᱡ, ᱢᱟᱱᱮ ᱤᱞᱮᱠᱴᱳᱨᱟᱞ ᱨᱳᱞ ᱢᱮᱱᱛᱮ ᱢᱤᱫᱴᱟᱝ ᱢᱮᱱᱟᱜᱼᱟ, ᱚᱱᱮᱠ ᱦᱚᱲ ᱜᱮᱠᱚ ᱵᱟᱰᱟᱭᱟ᱾ ᱚᱸᱰᱮ ᱱᱚᱣᱟ ᱠᱚ ᱵᱤᱫᱷᱟᱱᱥᱚᱵᱷᱟ ᱠᱷᱮᱛᱨᱚ ᱯᱟᱨᱴ ᱱᱟᱢᱵᱟᱨ, ᱚᱝᱥᱚ ᱱᱟᱢᱵᱟᱨ ᱚᱸᱰᱮ ᱧᱟᱢᱚᱜᱼᱟ᱾ ᱴᱷᱤᱠ ᱟᱪᱷᱮ, ᱮᱯᱤᱠ ᱱᱟᱢᱵᱟᱨ ᱥᱚᱫᱚᱥᱥᱚ 1 ᱨᱮᱱᱟᱜ ᱩᱱᱤᱭᱟᱜ ᱦᱚᱸ ᱥᱮᱢ, ᱱᱚᱣᱟ ᱠᱚᱫᱚ ᱚᱱᱟ ᱵᱤᱫᱷᱟᱱᱥᱚᱵᱷᱟ ᱠᱷᱮᱛᱨᱚ ᱮᱵᱚᱝ ᱚᱝᱥᱚ ᱱᱟᱢᱵᱟᱨ ᱫᱚ ᱥᱟᱱᱟᱢ ᱦᱚᱲᱟᱜ ᱜᱮ ᱢᱤᱫ ᱜᱮ ᱦᱩᱭᱩᱜᱼᱟ, ᱚᱱᱟ ᱫᱚ ᱵᱟᱝ ᱵᱷᱤᱱᱟᱹᱜᱼᱟ᱾ ᱴᱷᱤᱠ ᱟᱪᱷᱮ, ᱮᱠᱢᱟᱛᱨᱚ ᱮᱯᱤᱠ ᱱᱟᱢᱵᱟᱨ ᱛᱮᱫ ᱵᱷᱤᱱᱟᱹᱜᱼᱟ᱾ ᱴᱷᱤᱠ ᱟᱪᱷᱮ, ᱱᱚᱰᱮ ᱮᱯᱤᱠ ᱱᱟᱢᱵᱟᱨ ᱢᱮᱱᱟᱜᱼᱟ, ᱡᱮᱦᱮᱛᱩ 5 ᱱᱚᱢᱵᱚᱨ ᱥᱚᱫᱚᱥᱥᱚ ᱨᱮᱱ ᱜᱤᱫᱽᱨᱟᱹ ᱠᱟᱹᱴᱤᱡ ᱜᱮᱭᱟ, ᱩᱱᱤᱭᱟᱜ ᱫᱚ ᱮᱢ ᱵᱟᱹᱱᱩᱜᱼᱟ, ᱵᱟᱝ ᱦᱩᱭ ᱠᱟᱱᱟ᱾ 12 ᱵᱤᱵᱷᱟᱜᱽ ᱨᱮ ᱪᱮᱫ ᱢᱮᱱᱟᱜᱼᱟ? ᱱᱚᱰᱮ ᱠᱤᱪᱷᱩ ᱡᱤᱱᱤᱥ ᱢᱮᱱᱟᱜᱼᱟ, ᱡᱮᱱᱟᱨᱮᱞ, ᱚᱥᱚᱝᱨᱚᱠᱠᱷᱤᱛᱚ, ᱚᱥᱚᱝᱨᱚᱠᱠᱷᱤᱛᱚ ᱟᱹᱫᱤᱵᱟᱹᱥᱤ ᱫᱩᱨᱵᱚᱞ᱾ ᱡᱟᱭᱦᱳᱠ, ᱱᱚᱰᱮ ᱫᱚ ᱢᱮᱫ ᱡᱟᱹᱯᱤᱫ ᱠᱟᱛᱮ ᱥᱟᱱᱟᱢ ᱥᱟᱱᱛᱟᱲ ᱠᱚᱜᱮ ST ᱠᱟᱱᱟ ᱵᱚᱱ, ᱢᱟᱱᱮ ᱛᱚᱯᱚᱥᱤᱞ ᱩᱯᱚᱡᱟᱹᱛᱤ ᱨᱮ ᱴᱷᱤᱠ ᱛᱤᱱᱟᱹᱜ ᱮᱢ ᱫᱚᱨᱠᱟᱨ ᱢᱮᱱᱟᱜᱼᱟ, ᱚᱱᱟ ᱥᱟᱶ ᱥᱟᱶᱛᱮ ᱠᱤᱱᱛᱩ ᱚᱱᱟ ᱨᱮᱱᱟᱜ ᱡᱮᱨᱚᱠᱥ ᱦᱚᱸ ᱞᱟᱜᱟᱜᱼᱟ᱾ ᱨᱮᱥᱚᱱ ᱠᱟᱨᱰ ᱨᱮᱱᱟᱜ ᱵᱮᱯᱟᱨ, ᱰᱤᱡᱤᱴᱟᱞ ᱨᱮᱥᱚᱱ ᱠᱟᱨᱰ ᱡᱩᱫᱤ ᱢᱮᱱᱟᱜᱼᱟ, ᱛᱟᱦᱚᱞᱮ ᱦᱮᱸ ᱨᱮ ᱪᱤᱱᱦᱟᱹ ᱨᱮ ᱴᱤᱠ ᱮᱢ ᱦᱩᱭᱩᱜᱼᱟ᱾ ᱟᱪᱪᱷᱟ, ᱚᱱᱟ ᱪᱮᱫ ᱠᱟᱱᱟ? ᱚᱱᱟ ᱡᱟᱦᱟᱸ ᱠᱟᱱᱟ, ᱚᱱᱟ ᱨᱮᱥᱚᱱ ᱠᱟᱨᱰ ᱪᱮᱛᱟᱱ ᱨᱮ ᱨᱮᱥᱚᱱ ᱠᱟᱨᱰ ᱨᱮᱱᱟᱜ ᱦᱮᱰᱞᱟᱭᱤᱱ ᱪᱮᱛᱟᱱ ᱞᱟᱛᱟᱨ ᱨᱮ ᱜᱮ ᱚᱞ ᱢᱮᱱᱟᱜᱼᱟ, ᱚᱱᱟ ᱫᱚ ᱚᱠᱟ ᱫᱷᱚᱨᱚᱱ ᱨᱮᱱᱟᱜ ᱨᱮᱥᱚᱱ ᱠᱟᱨᱰ ᱠᱟᱱᱟ᱾ ᱱᱚᱰᱮ ᱵᱤᱵᱷᱤᱱᱱᱚ AAY, PHH, ᱵᱤᱵᱷᱤᱱᱱᱚ ᱫᱷᱚᱨᱚᱱ ᱨᱮᱱᱟᱜ ᱦᱩᱭᱩᱜ ᱠᱟᱱᱟ᱾ ᱟᱢᱟᱜ ᱚᱱᱟ ᱨᱮᱥᱚᱱ ᱠᱟᱨᱰ ᱨᱮ ᱡᱟᱦᱟᱸ ᱚᱞ ᱢᱮᱱᱟᱜᱼᱟ, ᱚᱱᱟ ᱜᱮᱢ ᱮᱢᱟᱜᱼᱟ᱾ ᱟᱪᱪᱷᱟ, ᱯᱨᱚᱛᱤ ᱪᱟᱸᱫᱚ ᱠᱤ ᱟᱢ ᱨᱮᱥᱚᱱ ᱫᱚᱠᱟᱱ ᱠᱷᱚᱱ ᱨᱮᱥᱚᱱ ᱮᱢ ᱛᱩᱞᱟᱹᱣ ᱮᱫᱟ ᱥᱮ ᱵᱟᱝ? ᱦᱮᱸ ᱠᱷᱟᱡ ᱦᱮᱸ, ᱵᱟᱝ ᱠᱷᱟᱡ ᱫᱚ ᱵᱟᱝ᱾ ᱟᱪᱪᱷᱟ, ᱵᱟᱲᱤ, ᱢᱟᱱᱮ ᱟᱢᱟᱜ ᱚᱲᱟᱜ ᱯᱮᱭᱟ ᱠᱷᱚᱱᱟᱜ ᱠᱤ ᱵᱮᱥᱤ ᱫᱟᱞᱟᱱ ᱚᱲᱟᱜ ᱢᱮᱱᱟᱜᱼᱟ? ᱡᱩᱫᱤ ᱢᱮᱱᱟᱜᱼᱟ, ᱛᱟᱦᱚᱞᱮ ᱦᱮᱸ ᱚᱲᱟᱜ ᱨᱮ ᱫᱟᱵᱟᱣ ᱢᱮ, ᱟᱨ ᱡᱩᱫᱤ ᱵᱟᱹᱱᱩᱜᱼᱟ, ᱛᱟᱦᱚᱞᱮ ᱵᱟᱝ ᱚᱲᱟᱜ ᱨᱮ, ᱱᱟ ᱚᱲᱟᱜ ᱨᱮ᱾ ᱡᱚᱢᱤᱨ ᱢᱟᱞᱤᱠᱟᱱᱟ, ᱡᱚᱢᱤᱨ ᱢᱟᱞᱤᱠᱟᱱᱟ, ᱯᱟᱨᱤᱵᱟᱨᱤᱠ ᱡᱚᱢᱤᱨ ᱢᱟᱞᱤᱠᱟᱱᱟ᱾ ᱡᱩᱫᱤ ᱡᱚᱢᱤ ᱨᱮᱱᱟᱜ ᱢᱟᱹᱞᱤᱠ ᱠᱟᱱᱟᱢ, ᱛᱟᱦᱚᱞᱮ ᱦᱮᱸ ᱚᱲᱟᱜ ᱨᱮ ᱫᱟᱵ ᱢᱮ, ᱟᱨ ᱡᱩᱫᱤ ᱯᱟᱨᱤᱵᱟᱨᱤᱠ ᱡᱚᱢᱤ ᱨᱮᱱ ᱢᱟᱹᱞᱤᱠ ᱵᱟᱝ ᱠᱟᱱᱟᱢ, ᱛᱟᱦᱚᱞᱮ ᱱᱟ ᱚᱲᱟᱜ ᱨᱮ᱾ ᱛᱚᱵᱮ ᱵᱮᱥᱤᱨ ᱵᱷᱟᱜᱽ ᱦᱚᱲ ᱜᱮ ᱡᱚᱢᱤᱨ ᱢᱟᱞᱤᱠᱟᱱᱟ ᱫᱚᱠᱚ ᱛᱟᱦᱮᱱ ᱜᱮᱭᱟ ᱯᱚᱨᱤᱵᱟᱨ ᱨᱮ᱾ ᱮᱵᱟᱨᱮ ᱦᱩᱭ ᱫᱟᱲᱮᱭᱟᱜᱼᱟ ᱡᱟᱦᱟᱸᱭ ᱠᱟᱱᱟ ᱦᱮᱰ ᱚᱯᱷ ᱯᱷᱮᱢᱤᱞᱤ, ᱩᱱᱤᱭᱟᱜ ᱧᱩᱛᱩᱢ ᱨᱮ ᱡᱟᱭᱜᱟ ᱨᱮᱱᱟᱜ ᱠᱟᱜᱚᱡᱽ ᱵᱟᱝ ᱛᱟᱦᱮᱸ ᱠᱟᱛᱮ ᱩᱱᱤ ᱟᱡ ᱵᱟᱵᱟᱣᱟᱜ ᱧᱩᱛᱩᱢ ᱨᱮ ᱛᱟᱦᱮᱸ ᱫᱟᱲᱮᱭᱟᱜᱼᱟ, ᱚᱛᱷᱚᱵᱟ ᱩᱱᱤ ᱟᱡ ᱫᱟᱫᱩᱣᱟᱜ ᱧᱩᱛᱩᱢ ᱨᱮᱦᱚᱸ ᱛᱟᱦᱮᱸ ᱫᱟᱲᱮᱭᱟᱜᱼᱟ᱾ ᱠᱤᱱᱛᱩ ᱵᱮᱥᱤᱨ ᱵᱷᱟᱜᱽ ᱠᱷᱮᱛᱨᱮ ᱜᱮ ᱦᱮᱰ ᱚᱯᱷ the family ᱩᱱᱤᱭᱟᱜ ᱧᱩᱛᱩᱢ ᱨᱮ ᱵᱟᱝ ᱠᱟᱛᱮ ᱩᱱᱤ ᱟᱡ ᱵᱟᱵᱟᱣᱟᱜ ᱧᱩᱛᱩᱢ ᱨᱮ ᱛᱟᱦᱮᱸ ᱠᱟᱱᱟ, ᱟᱨᱦᱚᱸ ᱚᱱᱟ ᱫᱚ ᱪᱟᱞᱟᱜ ᱜᱮᱭᱟ, ᱚᱥᱩᱵᱤᱫᱷᱟ ᱫᱚ ᱵᱟᱹᱱᱩᱜᱼᱟ᱾ ᱮᱵᱟᱨᱮ ᱛᱤᱱᱟᱹᱜ ᱯᱚᱨᱤᱢᱟᱱ ᱡᱟᱭᱜᱟ ᱢᱮᱱᱟᱜᱼᱟ, ᱚᱱᱟ ᱯᱚᱨᱪᱟ ᱚᱛᱷᱚᱵᱟ ᱫᱚᱞᱤᱞ, ᱚᱱᱟ ᱠᱚᱨᱮ, ᱴᱷᱤᱠ ᱟᱪᱷᱮ, ᱨᱮᱡᱤᱥᱴᱨᱮᱥᱚᱱ ᱱᱚᱛᱷᱤ, ᱥᱚᱨᱵᱚᱥᱮᱥ ᱟᱣᱛᱟ ᱡᱚᱢᱤ ᱱᱚᱛᱷᱤ, ᱱᱚᱣᱟ ᱪᱮᱫ ᱪᱮᱫ ᱠᱚᱨᱮ ᱨᱮ, ᱚᱱᱮᱠ ᱦᱚᱲ ᱢᱤᱭᱩᱴᱮᱥᱚᱱ ᱠᱚᱯᱤ ᱦᱚᱸ ᱛᱟᱦᱮᱱᱟ, ᱡᱟᱦᱟᱸᱭ ᱠᱚ ᱢᱤᱭᱩᱴᱮᱥᱚᱱ ᱦᱚᱪᱚ ᱠᱟᱫᱟ, ᱢᱤᱭᱩᱴᱮᱥᱚᱱ ᱠᱚᱯᱤ ᱦᱚᱸ ᱮᱢ ᱜᱟᱱᱚᱜᱼᱟ, ᱴᱷᱤᱠ ᱟᱪᱷᱮ, ᱨᱮᱠᱚᱨᱰ ᱨᱮᱱᱟᱜ ᱠᱚᱯᱤ ᱦᱚᱸ ᱮᱢ ᱜᱟᱱᱚᱜᱼᱟ᱾ ᱵᱤᱥᱮᱥ ᱠᱚᱨᱮ ᱯᱚᱨᱪᱟ ᱠᱚ ᱮᱢᱟᱜ ᱠᱟᱱᱟ ᱵᱮᱥᱤᱨ ᱵᱷᱟᱜᱽ ᱦᱚᱲ ᱠᱚᱜᱮ, ᱚᱱᱟᱨᱮ ᱛᱤᱱᱟᱹᱜ ᱯᱚᱨᱤᱢᱟᱱ ᱡᱚᱢᱤ ᱢᱮᱱᱟᱜᱼᱟ, ᱵᱮᱥᱤᱨ ᱵᱷᱟᱜᱽ ᱠᱷᱮᱛᱨᱮ ᱜᱮ ᱯᱚᱨᱪᱟ ᱨᱮ ᱮᱠᱚᱨ ᱦᱤᱥᱟᱹᱵ ᱛᱮ ᱡᱚᱢᱤ ᱛᱟᱦᱮᱱᱟ, ᱠᱤᱱᱛᱩ ᱚᱱᱟ ᱮᱠᱚᱨ ᱦᱤᱥᱟᱹᱵ ᱛᱮᱫᱚ ᱥᱚᱛᱚᱠ ᱨᱮ ᱠᱚᱱᱵᱷᱟᱨᱴ ᱦᱩᱭᱩᱜᱼᱟ᱾ ᱡᱮᱢᱚᱱ 1 ᱵᱤᱜᱷᱟᱹ ᱡᱩᱫᱤ ᱦᱩᱭᱩᱜᱼᱟ, 1 ᱵᱤᱜᱷᱟᱹ ᱡᱟᱭᱜᱟ ᱨᱮᱱᱟᱜ 33 ᱥᱚᱛᱚᱠ ᱛᱟᱦᱮᱱᱟ᱾ ᱥᱟᱵ ᱠᱟᱜ ᱢᱮ ᱡᱟᱦᱟᱸ ᱯᱷᱨᱚᱢ ᱯᱷᱤᱞᱟᱯ ᱦᱩᱭ ᱠᱟᱱᱟ ᱩᱱᱤ ᱦᱚᱲᱟᱜ 10 ᱵᱤᱜᱷᱟᱹ ᱡᱟᱭᱜᱟ ᱢᱮᱱᱟᱜᱼᱟ, ᱛᱟᱦᱚᱞᱮ 10 ᱵᱤᱜᱷᱟᱹ ᱢᱟᱱᱮ 330 ᱥᱚᱛᱚᱠ ᱡᱟᱭᱜᱟ ᱢᱮᱱᱟᱜᱼᱟ᱾ ᱡᱩᱢᱤ ᱡᱟᱭᱜᱟ ᱡᱩᱫᱤ ᱵᱮᱥᱤ ᱦᱩᱭᱩᱜᱼᱟ, ᱟᱨᱦᱚᱸ ᱚᱥᱩᱵᱤᱫᱷᱟ ᱫᱚ ᱵᱟᱹᱱᱩᱜᱼᱟ, ᱠᱤᱱᱛᱩ ᱡᱟᱦᱟᱸ ᱥᱟᱹᱨᱤ ᱠᱟᱱᱟ ᱚᱱᱟᱜᱮ ᱮᱢ ᱫᱚᱨᱠᱟᱨ ᱠᱟᱱᱟ᱾ ᱡᱟᱱᱵᱟᱦᱚᱱ ᱢᱟᱱᱮ ᱜᱟᱹᱰᱤ ᱜᱷᱚᱲᱟ ᱡᱩᱫᱤ ᱢᱮᱱᱟᱜᱼᱟ, ᱪᱟᱨ ᱪᱟᱠᱟ ᱦᱩᱭ ᱫᱟᱲᱮᱭᱟᱜᱼᱟ, ᱚᱱᱟ ᱚᱵᱟᱱᱤᱡᱽᱡᱤᱠ ᱢᱚᱴᱚᱨ ᱛᱮᱫᱚ, ᱴᱷᱤᱠ ᱟᱪᱷᱮ, ᱯᱚᱨᱮ ᱴᱨᱟᱠᱴᱟᱨ ᱠᱚ ᱦᱩᱭ ᱫᱟᱲᱮᱭᱟᱜᱼᱟ, ᱚᱱᱟ ᱠᱚ ᱛᱟᱦᱮᱸ ᱫᱟᱲᱮᱭᱟᱜᱼᱟ᱾ ᱡᱩᱫᱤ ᱛᱟᱦᱮᱱᱟ ᱛᱟᱦᱚᱞᱮ ᱦᱮᱸ ᱪᱤᱱᱦᱟᱹ ᱨᱮ ᱫᱟᱜᱽ ᱮᱢ ᱦᱩᱭᱩᱜᱼᱟ, ᱡᱩᱫᱤ ᱵᱟᱝ ᱛᱟᱦᱮᱱᱟ ᱛᱟᱦᱚᱞᱮ ᱱᱟ ᱪᱤᱱᱦᱟᱹ ᱨᱮ ᱫᱟᱜᱽ ᱮᱢ ᱦᱩᱭᱩᱜᱼᱟ, ᱴᱷᱤᱠ ᱟᱪᱷᱮ᱾ ᱱᱚᱣᱟ ᱯᱷᱨᱚᱢ ᱯᱷᱤᱞᱟᱯ ᱠᱟᱱᱟ ᱡᱟᱦᱟᱸᱭᱟᱜ, ᱢᱤᱫ ᱦᱚᱲᱟᱜ ᱫᱚ ᱵᱟᱹᱱᱩᱜ ᱛᱟᱭ ᱛᱮ ᱵᱟᱝ, ᱡᱩᱫᱤ ᱢᱮᱱᱟᱜᱼᱟ ᱛᱟᱦᱚᱞᱮ ᱛᱤᱱᱟᱹᱜ ᱜᱟᱹᱰᱤ ᱢᱮᱱᱟᱜᱼᱟ ᱚᱱᱟ ᱱᱚᱰᱮ ᱩᱞᱞᱮᱠᱷ ᱦᱩᱭᱩᱜᱼᱟ, ᱱᱚᱰᱮ ᱩᱞᱞᱮᱠᱷ ᱦᱩᱭᱩᱜᱼᱟ, ᱱᱚᱰᱮ ᱚᱞ ᱦᱩᱭᱩᱜᱼᱟ᱾ ᱜᱟᱹᱰᱤ ᱨᱮᱱᱟᱜ ᱨᱮᱡᱤᱥᱴᱨᱮᱥᱚᱱ ᱱᱟᱢᱵᱟᱨ, ᱢᱟᱱᱮ ᱱᱟᱢᱵᱟᱨ ᱯᱞᱮᱴ ᱨᱮ ᱡᱟᱦᱟᱸ ᱚᱞ ᱢᱮᱱᱟᱜᱼᱟ ᱚᱸᱰᱮ ᱱᱚᱣᱟ ᱚᱞ ᱦᱩᱭᱩᱜᱼᱟ᱾ ᱮᱵᱚᱝ ᱢᱚᱰᱮᱞ ᱠᱚ ᱡᱩᱫᱤ ᱛᱟᱦᱮᱱᱟ ᱛᱟᱦᱚᱞᱮ ᱚᱱᱟ ᱢᱚᱰᱮᱞ ᱠᱚ ᱚᱸᱰᱮ ᱢᱚᱰᱮᱞ ᱠᱚ ᱚᱞ ᱨᱮᱱᱟᱜ ᱡᱟᱭᱜᱟ ᱢᱮᱱᱟᱜᱼᱟ᱾ ᱳᱠᱮ, ᱛᱟᱦᱚᱞᱮ ᱯᱟᱨᱤᱵᱟᱨᱤᱠ ᱵᱷᱤᱛᱛᱤᱠ ᱥᱚᱫᱚᱥᱥᱚᱮᱨ ᱥᱟᱥᱛᱷᱚ ᱵᱤᱢᱟ, ᱚᱱᱮᱠ ᱦᱚᱲᱟᱜ ᱥᱟᱥᱛᱷᱚ ᱵᱤᱢᱟ ᱛᱟᱦᱮᱱᱟ, ᱚᱱᱮᱠ ᱦᱚᱲᱟᱜ ᱥᱟᱥᱛᱷᱚ ᱵᱤᱢᱟ ᱢᱮᱱᱛᱮ ᱫᱚ ᱪᱮᱫ? ᱥᱟᱥᱛᱷᱚ ᱵᱤᱢᱟ ᱢᱮᱱᱮ ᱦᱩᱭᱩᱜ ᱠᱟᱱᱟ, ᱢᱟᱱᱮ ᱦᱮᱞᱛᱷ ᱤᱱᱥᱩᱨᱮᱱᱥ, ᱚᱱᱮᱠ ᱦᱚᱲ ᱠᱚ ᱢᱟᱱᱮ ᱦᱮᱞᱛᱷ ᱤᱱᱥᱩᱨᱮᱱᱥ ᱢᱤᱫ ᱫᱷᱚᱨᱚᱱ ᱨᱮᱱᱟᱜ ᱦᱮᱞᱛᱷ, ᱢᱟᱱᱮ ᱨᱩᱣᱟᱹ ᱦᱟᱹᱥᱩ ᱞᱮᱱᱠᱷᱟᱱ ᱠᱤᱪᱷᱩ ᱠᱤᱪᱷᱩ ᱠᱳᱢᱯᱟᱱᱤ ᱠᱚ ᱛᱟᱦᱮᱱᱟ, ᱢᱟᱱᱮ ᱪᱟᱸᱫᱚ ᱪᱟᱸᱫᱚ ᱠᱤᱝᱵᱟ 3 ᱢᱟᱥ, ᱠᱳᱣᱟᱨᱴᱟᱨᱞᱤ ᱚᱛᱷᱚᱵᱟ 6 ᱢᱟᱥ ᱯᱚᱨ ᱯᱚᱨ ᱡᱟᱦᱟᱸ ᱵᱷᱚᱵᱤᱥᱥᱚᱛ ᱨᱩᱣᱟᱹ ᱦᱟᱹᱥᱩ ᱞᱮᱱᱠᱷᱟᱱ ᱚᱸᱰᱮ ᱠᱷᱚᱱ ᱥᱚᱦᱚᱡᱳᱜᱤᱛᱟ ᱧᱟᱢᱚᱜᱼᱟ ᱢᱤᱫᱴᱟᱝ ᱯᱚᱨᱤᱢᱟᱱ ᱴᱟᱠᱟ, ᱚᱱᱟ ᱦᱤᱥᱟᱹᱵ ᱛᱮ ᱚᱱᱟ ᱵᱤᱢᱟ ᱠᱚ ᱪᱟᱹᱞᱩᱭᱟ, ᱯᱨᱤᱢᱤᱭᱟᱢ ᱠᱚ ᱪᱟᱹᱞᱩᱭᱟ, ᱚᱱᱟ ᱦᱤᱥᱟᱹᱵ ᱛᱮ ᱚᱱᱟ ᱛᱟᱦᱮᱸ ᱫᱟᱲᱮᱭᱟᱜᱼᱟ᱾ ᱡᱩᱫᱤ ᱟᱯᱮᱭᱟᱜ ᱢᱮᱱᱟᱜᱼᱟ, ᱛᱟᱦᱚᱞᱮ ᱚᱸᱰᱮ ᱢᱮᱱᱟᱜ ᱠᱷᱟᱡ ᱦᱮᱸ ᱨᱮ ᱫᱟᱵᱟᱣ ᱦᱩᱭᱩᱜᱼᱟ, ᱵᱟᱹᱱᱩᱜ ᱠᱷᱟᱡ ᱫᱚ ᱱᱟ ᱨᱮ ᱫᱟᱵᱟᱣ ᱦᱩᱭᱩᱜᱼᱟ᱾ ᱛᱚᱵᱮ ᱱᱚᱣᱟ ᱡᱟᱦᱟᱸ ᱯᱷᱤᱞᱟᱯ ᱦᱩᱭᱩᱜᱼᱟ, ᱩᱱᱤᱭᱟᱜ ᱫᱚ ᱢᱮᱱᱟᱜᱼᱟ᱾ ᱟᱨ ᱪᱮᱫ ᱢᱮᱱᱟᱜᱼᱟ? ᱡᱮᱢᱚᱱ ᱥᱟᱥᱛᱷᱚ ᱥᱟᱛᱷᱤ ᱚᱱᱮᱠ ᱦᱚᱲᱟᱜ ᱜᱮ ᱢᱮᱱᱟᱜᱼᱟ᱾ ᱥᱟᱥᱛᱷᱚ ᱥᱟᱛᱷᱤ ᱡᱩᱫᱤ ᱛᱟᱦᱮᱱᱟ, ᱛᱟᱦᱚᱞᱮ ᱱᱚᱰᱮ ᱥᱟᱥᱛᱷᱚ ᱥᱟᱛᱷᱤ ᱚᱞ ᱦᱩᱭᱩᱜᱼᱟ᱾ ᱚᱱᱟ ᱨᱮᱱᱟᱜ ᱵᱤᱢᱟ ᱨᱮᱱᱟᱜ ᱚᱝᱠᱚ ᱛᱤᱱᱟᱹᱜ ᱠᱟᱱᱟ? 5 ᱞᱟᱠᱷ ᱴᱟᱠᱟ᱾ ᱛᱟᱦᱚᱞᱮ ᱱᱚᱰᱮ 5 ᱞᱟᱠᱷ ᱴᱟᱠᱟ ᱚᱞ ᱦᱩᱭ ᱠᱟᱱᱟ᱾ ᱦᱮᱰ ᱚᱯᱷ the ᱯᱷᱮᱢᱮᱞᱤᱭᱟᱜ ᱢᱮᱱᱟᱜᱼᱟ, ᱱᱚᱰᱮ ᱥᱚᱨᱠᱟᱨᱤ ᱠᱟᱱᱟ, ᱡᱮᱦᱮᱛᱩ ᱥᱚᱨᱠᱟᱨᱤ ᱴᱤᱠ ᱮᱢ ᱦᱩᱭ ᱠᱟᱱᱟ, ᱴᱷᱤᱠ ᱟᱪᱷᱮ, ᱥᱚᱨᱠᱟᱨᱤ ᱴᱤᱠ ᱮᱢ ᱦᱩᱭ ᱠᱟᱱᱟ᱾ ᱥᱚᱫᱚᱥᱥᱚ 1 ᱱᱟᱢᱵᱟᱨ ᱩᱱᱤᱭᱟᱜ ᱦᱚᱸ ᱢᱮᱱᱟᱜᱼᱟ, ᱥᱚᱫᱚᱥᱥᱚ ᱥᱚᱨᱠᱟᱨ ᱴᱤᱠ ᱮᱢ ᱦᱩᱭ ᱠᱟᱱᱟ᱾ ᱥᱚᱫᱚᱥᱥᱚ 2 ᱨᱮ ᱡᱟᱦᱟᱸᱭ ᱚᱠᱚᱭ ᱢᱮᱱᱟᱭᱟ? ᱥᱚᱫᱚᱥᱥᱚ 2 ᱨᱮ ᱚᱠᱚᱭ ᱢᱮᱱᱟᱭᱟ? ᱥᱚᱫᱚᱥᱥᱚ 2 ᱨᱮᱫᱚ ᱢᱮᱱᱟᱭᱟ ᱦᱮᱰ ᱚᱯᱷ the family ᱨᱮᱱ ᱟᱡ ᱜᱚᱜᱚᱣᱟᱜ, ᱱᱚᱣᱟ ᱦᱚᱸ ᱢᱮᱱᱟᱜᱼᱟ᱾ 3 ᱨᱮ ᱚᱠᱚᱭ ᱢᱮᱱᱟᱭᱟ? ᱥᱚᱫᱚᱥᱥᱚ ᱦᱮᱰ ᱚᱯᱷ the family ᱡᱟᱦᱟᱸᱭ ᱠᱟᱱᱟᱭ, ᱩᱱᱤ ᱨᱮᱱ ᱜᱤᱫᱟᱹᱨᱟᱜ, ᱩᱱᱤᱭᱟᱜ ᱦᱚᱸ ᱢᱮᱱᱟᱜᱼᱟ᱾ ᱚᱱᱟ ᱦᱚᱛᱮᱡ ᱛᱮ ᱱᱚᱰᱮ ᱴᱤᱠ ᱪᱤᱱᱦᱟᱹ ᱮᱢ ᱦᱩᱭ ᱠᱟᱱᱟ᱾ ᱛᱟᱨᱯᱚᱨᱮ 4 ᱱᱚᱢᱵᱚᱨ ᱥᱚᱫᱚᱥᱥᱚ ᱚᱠᱚᱭ ᱠᱟᱱᱟᱭ? ᱩᱱᱤ ᱨᱮᱱ ᱠᱤᱢᱤᱱ ᱛᱮᱫ ᱠᱟᱱᱟᱭ᱾ ᱩᱱᱤᱭᱟᱜ ᱫᱚ ᱡᱮᱦᱮᱛᱩ ᱠᱚ ᱮᱴᱟᱜ ᱚᱲᱟᱜ ᱠᱷᱚᱱ ᱠᱚ ᱟᱹᱜᱩ ᱟᱠᱟᱫᱮᱭᱟ, ᱛᱚᱠᱷᱚᱱ ᱵᱟᱝ ᱛᱟᱦᱮᱸ ᱞᱮᱱᱟ ᱱᱚᱣᱟ ᱯᱷᱮᱢᱮᱞᱤ ᱨᱮ, ᱚᱱᱟ ᱦᱚᱛᱮᱡ ᱛᱮ ᱩᱱᱤᱭᱟᱜ ᱫᱚ ᱵᱟᱝ ᱮᱢ ᱦᱩᱭ ᱠᱟᱱᱟ᱾ 5 ᱱᱟᱢᱵᱟᱨ ᱨᱮ ᱡᱮᱦᱮᱛᱩ ᱠᱟᱹᱴᱤᱡ ᱜᱮᱭᱟ ᱜᱤᱫᱽᱨᱟᱹ, ᱛᱚᱠᱷᱚᱱ ᱩᱱᱤᱭᱟᱜ ᱦᱚᱸ ᱵᱟᱝ ᱦᱩᱭ ᱠᱟᱱ ᱛᱟᱦᱮᱸᱜᱼᱟ, ᱩᱱᱤᱭᱟᱜ ᱦᱚᱸ ᱵᱟᱝ ᱮᱢ ᱦᱩᱭ ᱠᱟᱱᱟ᱾ ᱟᱪᱪᱷᱟ, ᱟᱭ ᱢᱟᱱᱮ ᱪᱮᱫ ᱤᱱᱠᱟᱢ ᱢᱮᱱᱟᱜᱼᱟ ᱥᱮ ᱪᱮᱫ ᱨᱳᱡᱽᱜᱟᱨ ᱢᱮᱱᱟᱜᱼᱟ ᱚᱛᱷᱚᱵᱟ ᱪᱮᱫ ᱯᱮᱥᱟ ᱠᱟᱱᱟ, ᱚᱱᱟ ᱡᱩᱫᱤ ᱯᱮᱥᱟ ᱠᱟᱱᱟ ᱚᱱᱟ ᱢᱮᱱᱟᱜᱼᱟ᱾ ᱮᱵᱟᱨ ᱠᱳᱱᱳ ᱥᱚᱫᱚᱥᱥᱚ ᱟᱭᱠᱚᱨ ᱯᱮᱥᱟᱜᱚᱛᱚ ᱡᱟᱦᱟᱸᱭ ᱴᱮᱠᱥ, ᱢᱟᱱᱮ ᱯᱤ ᱴᱮᱠᱥ ᱢᱟᱱᱮ ᱯᱨᱚᱯᱷᱮᱥᱚᱱᱟᱞ ᱴᱮᱠᱥ ᱡᱩᱫᱤ ᱮᱢᱟ, ᱛᱟᱦᱚᱞᱮ ᱠᱷᱟᱡ ᱦᱮᱸ ᱮᱢ ᱦᱩᱭᱩᱜᱼᱟ, ᱡᱩᱫᱤ ᱵᱟᱝ ᱮᱢᱟ ᱛᱟᱦᱚᱞᱮ ᱠᱷᱟᱡ ᱵᱟᱝ᱾ ᱟᱨ ᱯᱚᱨᱤᱵᱟᱨᱮᱨ ᱥᱚᱫᱚᱥᱥᱚᱮᱨ ᱯᱮᱱ ᱠᱟᱨᱰ, ᱡᱩᱫᱤ ᱯᱮᱱ ᱠᱟᱨᱰ ᱛᱟᱦᱮᱱᱟ ᱛᱟᱦᱚᱞᱮ ᱦᱮᱸ ᱪᱤᱱᱦᱟᱹ ᱨᱮ ᱫᱟᱜᱽ ᱦᱩᱭᱩᱜᱼᱟ, ᱡᱩᱫᱤ ᱵᱟᱝ ᱛᱟᱦᱮᱱᱟ ᱛᱟᱦᱚᱞᱮ ᱱᱟ ᱪᱤᱱᱦᱟᱹ ᱨᱮ ᱫᱟᱜᱽ ᱦᱩᱭᱩᱜᱼᱟ᱾ ᱡᱮᱦᱮᱛᱩ ᱱᱚᱰᱮ ᱦᱮᱸ ᱢᱮᱱᱟᱜᱼᱟ, ᱚᱱᱟ ᱦᱚᱛᱮᱡ ᱛᱮ ᱦᱮᱸ ᱪᱤᱱᱦᱟᱹ ᱨᱮ ᱱᱚᱰᱮ ᱴᱤᱠ ᱢᱟᱨᱠ ᱮᱢ ᱦᱩᱭ ᱠᱟᱱᱟ᱾ ᱴᱷᱤᱠ ᱟᱪᱷᱮ, ᱱᱚᱰᱮ ᱴᱤᱠ ᱢᱟᱨᱠ ᱮᱢ ᱦᱩᱭ ᱠᱟᱱᱟ᱾ ᱡᱮᱢᱚᱱ ᱦᱮᱰ ᱚᱯᱷ the family, ᱩᱱᱤᱭᱟᱜ ᱯᱮᱱ ᱠᱟᱨᱰ ᱫᱚ ᱵᱟᱹᱱᱩᱜᱼᱟ, ᱚᱱᱟ ᱦᱚᱛᱮᱡ ᱛᱮ ᱩᱱᱤᱭᱟᱜ ᱨᱮᱫᱚ ᱵᱟᱝ ᱮᱢ ᱦᱩᱭ ᱠᱟᱱᱟ, ᱱᱳ ᱯᱮᱱ ᱮᱢ ᱦᱩᱭ ᱠᱟᱱᱟ, ᱱᱚᱰᱮ ᱱᱳ ᱯᱮᱱ ᱮᱢ ᱦᱩᱭ ᱠᱟᱱᱟ᱾ ᱟᱨ 1 ᱱᱚᱢᱵᱚᱨ ᱥᱚᱫᱚᱥᱥᱚ ᱩᱱᱤᱭᱟᱜ ᱦᱚᱸ ᱵᱟᱹᱱᱩᱜ ᱠᱷᱟᱹᱛᱤᱨ ᱛᱮ ᱱᱳ ᱯᱮᱱ ᱮᱢ ᱦᱩᱭ ᱠᱟᱱᱟ᱾ 2 ᱱᱚᱢᱵᱚᱨ ᱥᱚᱫᱚᱥᱥᱚ ᱦᱮᱰ ᱚᱯᱷ the family, ᱩᱱᱤ ᱨᱮᱱ ᱟᱡ ᱜᱚᱜᱚ ᱠᱟᱱᱟᱭ, ᱩᱱᱤᱭᱟᱜ ᱦᱚᱸ ᱵᱟᱹᱱᱩᱜ ᱛᱟᱭᱟ᱾ ᱮᱵᱚᱝ 3 number Sodosyo head of the family ᱨᱮᱱ ᱜᱤᱫᱽᱨᱟᱹ ᱠᱟᱱᱟᱭ, ᱩᱱᱤᱭᱟᱜ ᱫᱚ ᱯᱮᱱ ᱠᱟᱨᱰ ᱢᱮᱱᱟᱜ ᱛᱟᱭ ᱛᱮ ᱩᱱᱤᱭᱟᱜ ᱧᱩᱛᱩᱢ ᱱᱚᱰᱮ ᱮᱢ ᱦᱩᱭ ᱠᱟᱱᱟ ᱟᱨ ᱩᱱᱤᱭᱟᱜ ᱯᱮᱱ ᱱᱟᱢᱵᱟᱨ ᱱᱚᱰᱮ ᱚᱞ ᱦᱩᱭ ᱠᱟᱱᱟ᱾ ᱛᱟᱦᱞᱮ ᱮᱵᱟᱨᱮ ᱚᱱᱠᱟᱜᱮ 4 ᱱᱟᱢᱵᱟᱨ ᱮᱵᱚᱝ 5 ᱱᱚᱢᱵᱚᱨ ᱨᱮᱦᱚᱸ ᱵᱟᱹᱱᱩᱜ ᱠᱷᱟᱹᱛᱤᱨ ᱛᱮ ᱚᱸᱰᱮ ᱦᱚᱸ ᱱᱳ ᱯᱮᱱ ᱮᱢ ᱦᱩᱭ ᱠᱟᱱᱟ᱾ ᱮᱵᱟᱨᱮ ᱠᱚᱨᱢᱚᱥᱚᱝᱥᱛᱷᱟᱱ ᱫᱷᱚᱨᱚᱱ, ᱦᱮᱰ ᱚᱯᱷ the family, ᱡᱟᱦᱟᱸᱭ ᱯᱚᱨᱤᱵᱟᱨ ᱨᱮᱱ ᱦᱮᱰ ᱠᱟᱱᱟᱭ ᱥᱮ ᱡᱟᱦᱟᱸᱭ ᱯᱚᱨᱤᱵᱟᱨ ᱮ ᱪᱟᱹᱞᱩᱭᱮᱫᱟ, ᱩᱱᱤ ᱪᱮᱫ ᱮ ᱠᱟᱹᱢᱤᱭᱟ? ᱴᱷᱤᱠ ᱟᱪᱷᱮ, ᱱᱚᱰᱮ ᱩᱱᱤ ᱠᱟᱹᱢᱤᱭᱟ, ᱪᱮᱫ ᱮ ᱠᱟᱹᱢᱤᱭᱟ? ᱱᱚᱰᱮ ᱵᱤᱵᱷᱤᱱᱱᱚ ᱫᱷᱚᱨᱚᱱᱮᱨ ᱥᱚᱨᱠᱟᱨᱤ ᱡᱟᱦᱟᱸ ᱜᱮ ᱟᱢᱟᱜ ᱪᱮᱫ ᱠᱟᱱᱟ ᱩᱯᱚᱡᱩᱠᱛᱤ, ᱚᱱᱟ ᱨᱮᱜᱮ ᱟᱢ ᱪᱤᱱᱦᱟᱹ ᱮᱢᱟᱜ ᱢᱮ᱾ ᱡᱮᱦᱮᱛᱩ ᱱᱩᱭ ᱫᱚ ᱱᱚᱰᱮ ᱚᱥᱚᱝᱜᱚᱴᱷᱤᱛ ᱠᱷᱮᱛᱨᱮ ᱥᱚᱱᱤᱡᱩᱠᱛᱚ ᱠᱟᱨᱤᱜᱚᱨ, ᱥᱤᱞᱯᱤ, ᱠᱨᱤᱥᱚᱠ ᱤᱛᱛᱟᱫᱤ, ᱴᱷᱤᱠ ᱟᱪᱷᱮ? ᱛᱚ ᱱᱚᱰᱮ ᱫᱚ ᱠᱟᱨᱤᱜᱚᱨ ᱢᱟᱱᱮ ᱨᱟᱡᱽᱢᱤᱥᱛᱨᱤ, ᱨᱟᱡᱽᱢᱤᱥᱛᱨᱤ ᱠᱚ ᱦᱩᱭ ᱫᱟᱲᱮᱭᱟᱜᱼᱟ, ᱮᱭ ᱣᱟᱭᱨᱤᱝ ᱢᱤᱥᱛᱨᱤ ᱠᱚ ᱦᱩᱭ ᱫᱟᱲᱮᱭᱟᱜᱼᱟ, ᱠᱟᱴ ᱢᱤᱥᱛᱨᱤ ᱠᱚ ᱦᱩᱭ ᱫᱟᱲᱮᱭᱟᱜᱼᱟ, ᱵᱤᱵᱷᱤᱱᱱᱚ ᱫᱷᱚᱨᱚᱱᱮᱨ ᱢᱤᱥᱛᱨᱤ, ᱩᱱᱠᱩ ᱫᱚ ᱠᱟᱨᱤᱜᱚᱨ ᱠᱚ ᱢᱮᱛᱟ ᱠᱚᱣᱟ᱾ ᱠᱨᱤᱥᱚᱠ ᱢᱟᱱᱮ ᱥᱟᱱᱛᱟᱲ ᱦᱚᱲ ᱫᱚ ᱵᱮᱥᱤᱨ ᱵᱷᱟᱜᱽ ᱜᱮ ᱡᱟᱭᱜᱟ ᱡᱚᱢᱤ ᱠᱚ ᱢᱮᱱᱟᱜ ᱛᱟᱵᱚᱱᱟ, ᱪᱟᱥ ᱟᱵᱚᱱ, ᱛᱚᱵᱮ ᱛᱚ ᱢᱤᱫᱴᱟᱝ ᱥᱚᱝᱥᱟᱨ ᱪᱟᱹᱞᱩᱜᱼᱟ᱾ ᱛᱚ ᱱᱚᱰᱮ ᱮᱴᱟᱜ ᱵᱟᱭ ᱠᱟᱹᱢᱤ ᱠᱷᱟᱡ ᱛᱚ ᱠᱨᱤᱥᱚᱠ, ᱱᱚᱰᱮ ᱩᱱᱤ ᱫᱚ ᱠᱨᱤᱥᱚᱠ ᱠᱟᱱᱟᱭ, ᱪᱟᱹᱥᱤ ᱠᱟᱱᱟᱭ, ᱚᱱᱟ ᱫᱚ ᱠᱨᱤᱥᱚᱠ ᱠᱟᱱᱟ᱾ ᱮᱵᱟᱨᱮ ᱯᱷᱮᱢᱤᱞᱤ ᱢᱮᱢᱵᱟᱨ ᱨᱮ ᱩᱱᱤ ᱫᱚ ᱚᱱᱱᱟᱱᱱᱚ, ᱱᱚᱰᱮ ᱱᱚᱣᱟ ᱠᱚ ᱢᱚᱫᱽᱫᱷᱮ ᱵᱟᱝ ᱠᱟᱱᱟᱭ, ᱦᱟᱣᱩᱥ ᱣᱟᱭᱤᱯᱷ ᱠᱟᱱᱟᱭ, ᱚᱱᱟ ᱦᱚᱛᱮᱡ ᱛᱮ ᱱᱚᱰᱮ ᱦᱟᱣᱩᱥ ᱣᱟᱭᱤᱯᱷ ᱛᱟᱦᱮᱱᱟ᱾ ᱚᱲᱟᱜ ᱨᱮᱱᱟᱜ ᱡᱟᱦᱟᱸ ᱛᱤᱱᱟᱹᱜ ᱠᱤᱪᱷᱩ ᱠᱟᱹᱢᱤ ᱫᱚᱨᱠᱟᱨ, ᱤᱥᱤᱱ ᱵᱟᱥᱟᱝ, ᱫᱟᱜ, ᱥᱟᱦᱟᱱ ᱥᱟᱠᱟᱢ ᱟᱹᱜᱩ ᱦᱚᱛᱮᱡ ᱛᱮ ᱩᱱᱤᱭᱟᱜ ᱫᱚ ᱮᱢ ᱦᱩᱭ ᱠᱟᱱᱟ᱾ 2 ᱱᱚᱢᱵᱚᱨ ᱨᱮ ᱡᱟᱦᱟᱸᱭ ᱩᱱᱤ ᱦᱮᱰ ᱚᱯᱷ the family ᱨᱮᱱ ᱟᱡ ᱜᱚᱜᱚ ᱠᱟᱱᱟ, ᱩᱱᱤ ᱫᱚ ᱱᱤᱛᱚᱜ ᱫᱚ ᱵᱮᱠᱟᱨ ᱜᱮ ᱢᱮᱱᱟᱭ ᱛᱮ ᱵᱮᱠᱟᱨ ᱮᱢ ᱦᱩᱭ ᱠᱟᱱᱟ᱾ 3 ᱱᱚᱢᱵᱚᱨ ᱚᱠᱚᱭ ᱠᱟᱱᱟᱭ? ᱩᱱᱤ ᱨᱮᱱ ᱜᱤᱫᱽᱨᱟᱹ ᱠᱟᱱᱟᱭ, ᱩᱱᱤ ᱫᱚ ᱪᱮᱫ ᱦᱚᱸ, ᱢᱟᱱᱮ ᱚᱱᱠᱟᱱ ᱚᱲᱟᱜ ᱨᱮ ᱛᱟᱦᱮᱱ ᱜᱷᱟᱹᱲᱤᱡ ᱫᱚ ᱚᱲᱟᱜ ᱨᱮ ᱠᱟᱹᱢᱤᱭᱟ ᱮᱵᱚᱝ ᱢᱟᱡᱷᱮ ᱢᱚᱫᱽᱫᱷᱮ ᱵᱟᱭᱨᱮ ᱠᱟᱹᱢᱤ ᱦᱤᱞᱳᱜ ᱛᱮ ᱩᱱᱤ ᱫᱚ ᱯᱚᱨᱤᱡᱟᱭᱤ ᱥᱨᱚᱢᱤᱠ ᱮᱢ ᱦᱩᱭ ᱠᱟᱱᱟ᱾ 4 ᱱᱚᱢᱵᱚᱨ ᱨᱮᱫᱚ ᱚᱠᱚᱭ ᱠᱟᱱᱟᱭ? ᱩᱱᱤ ᱨᱮᱱ ᱛᱤᱧ ᱛᱮᱫ ᱠᱟᱱᱟᱭ, ᱩᱱᱤ ᱫᱚ ᱚᱱᱱᱟᱱᱱᱚ ᱮᱢ ᱦᱩᱭ ᱠᱟᱱᱟ, ᱠᱤᱱᱛᱩ ᱚᱱᱱᱟᱱᱱᱚ ᱮᱢ ᱠᱟᱛᱮ ᱚᱸᱰᱮ ᱫᱚ ᱠᱳᱱᱳ ᱵᱚᱨᱱᱚᱱᱟ ᱵᱟᱝ ᱦᱩᱭ ᱠᱟᱱᱟ᱾ ᱛᱚᱵᱮ ᱟᱯᱮ ᱫᱚᱯᱮ ᱢᱚᱱᱮ ᱠᱷᱟᱡ ᱱᱚᱰᱮ ᱚᱱᱱᱟᱱᱱᱚ ᱡᱟᱦᱟᱱᱟᱜ ᱮ ᱠᱟᱹᱢᱤ ᱚᱱᱟ ᱮᱢ ᱫᱟᱲᱮᱭᱟᱜᱼᱟ᱾ ᱥᱚᱫᱚᱥᱥᱚ 5 ᱱᱚᱢᱵᱚᱨ ᱪᱮᱫ ᱠᱟᱱᱟ? ᱩᱱᱤ ᱫᱚ ᱵᱮᱠᱟᱨ ᱜᱮ ᱱᱤᱛᱚᱜ ᱯᱟᱲᱦᱟᱜ ᱠᱟᱱᱟ, ᱟᱫᱚ ᱚᱱᱟ ᱦᱚᱛᱮᱡ ᱛᱮ ᱵᱮᱠᱟᱨ ᱦᱤᱥᱟᱹᱵ ᱛᱮᱜᱮ ᱮᱢ ᱠᱟᱱᱟ᱾ ᱠᱤᱱᱛᱩ ᱚᱱᱱᱟᱱᱱᱚ ᱦᱚᱸ ᱮᱢ ᱜᱟᱱᱚᱜᱼᱟ, ᱚᱱᱱᱟᱱᱱᱚ ᱮᱢ ᱠᱟᱛᱮ ᱥᱴᱩᱰᱮᱱᱴ ᱚᱞ ᱠᱟᱛᱮ ᱦᱚᱸ ᱦᱩᱭᱩᱜᱼᱟ᱾ ᱠᱤᱱᱛᱩ ᱱᱚᱰᱮ ᱫᱚ ᱡᱮᱦᱮᱛᱩ ᱥᱴᱩᱰᱮᱱᱴ ᱫᱚ ᱢᱟᱱᱮ ᱥᱴᱩᱰᱮᱱᱴ ᱫᱚ ᱮᱠᱪᱩᱭᱟᱞᱤ ᱱᱚᱰᱮ ᱫᱚ ᱠᱚᱨᱢᱚᱥᱚᱝᱥᱛᱷᱟᱱ ᱨᱮᱱᱟᱜ ᱫᱷᱚᱨᱚᱱ ᱫᱚ ᱵᱟᱝ ᱠᱟᱱᱟ, ᱚᱱᱟ ᱦᱚᱛᱮᱡ ᱛᱮ ᱚᱱᱟ ᱫᱚ ᱵᱟᱝ, ᱩᱱᱤ ᱫᱚ ᱵᱮᱠᱟᱨ ᱜᱮ ᱢᱮᱱ ᱦᱩᱭᱩᱜᱼᱟ᱾ ᱛᱟᱦᱞᱮ ᱦᱩᱭᱱᱟ ᱯᱟᱨᱤᱵᱟᱨᱤᱠ ᱥᱤᱠᱠᱷᱟᱜᱚᱛᱚ ᱯᱨᱟᱯᱛᱚ ᱫᱚ ᱵᱟᱹᱱᱩᱜᱼᱟ᱾ 4 ᱱᱚᱢᱵᱚᱨ ᱯᱚᱭᱮᱱᱴ ᱨᱮ ᱱᱚᱰᱮ ᱠᱚ ᱢᱮᱱ ᱠᱟᱫᱟ, ᱯᱚᱨᱤᱵᱟᱨᱮ ᱥᱤᱠᱠᱷᱤᱛᱚ ᱯᱨᱟᱯᱛᱚ ᱵᱚᱭᱚᱥᱠᱚ ᱥᱚᱫᱚᱥᱥᱚদের ᱥᱚᱝᱠᱷᱟ ᱮᱵᱚᱝ ᱯᱚᱨᱤᱵᱟᱨᱮ ᱚᱥᱤᱠᱠᱷᱤᱛᱚ ᱯᱨᱟᱯᱛᱚ ᱵᱚᱭᱚᱥᱠᱚ ᱥᱚᱫᱚᱥᱥᱚদের ᱥᱚᱝᱠᱷᱟ᱾ ᱛᱚ ᱱᱚᱰᱮ ᱫᱩᱡᱚᱱ, ᱢᱟᱱᱮ ᱵᱟᱨ ᱦᱚᱲ ᱥᱤᱠᱠᱷᱤᱛᱚ ᱯᱨᱟᱯᱛᱚ ᱵᱚᱭᱚᱥᱠᱚ ᱥᱚᱫᱚᱥᱥᱚ ᱟᱨ ᱯᱮ ᱦᱚᱲ ᱚᱥᱤᱠᱠᱷᱤᱛᱚ ᱯᱨᱟᱯᱛᱚ ᱵᱚᱭᱚᱥᱠᱚ ᱥᱚᱫᱚᱥᱥᱚ ᱢᱮᱱᱟᱜ ᱠᱚᱣᱟ᱾ ᱠᱟᱨᱚᱱ ᱯᱚᱨᱤᱵᱟᱨ ᱨᱮ ᱛᱩᱨᱩᱭ ᱦᱚᱲ ᱢᱮᱱᱟᱜ ᱠᱚᱣᱟ, ᱛᱟᱨ ᱢᱚᱫᱽᱫᱷᱮ ᱢᱤᱫ ᱦᱚᱲ ᱫᱚ ᱯᱨᱟᱯᱛᱚ ᱵᱚᱭᱚᱥᱠᱚ ᱵᱟᱝ ᱠᱟᱱᱟᱭ᱾ ᱡᱟᱠ ᱜᱮ, ᱯᱚᱨᱤᱵᱟᱨᱮᱨ ᱦᱮᱰ ᱚᱯᱷ the family, ᱩᱱᱤ ᱫᱚ ᱚᱥᱤᱠᱠᱷᱤᱛᱚ ᱢᱮᱱᱛᱮ ᱢᱮᱱᱟᱭ, ᱠᱟᱨᱚᱱ ᱩᱱᱤᱭᱟᱜ ᱠᱳᱱᱳ ᱠᱟᱜᱚᱡᱽ ᱵᱟᱹᱱᱩᱜ ᱛᱟᱭᱟ᱾ ᱥᱚᱫᱚᱥᱥᱚ 1 ᱦᱚᱸ ᱚᱥᱤᱠᱠᱷᱤᱛᱚ, ᱥᱚᱫᱚᱥᱥᱚ 2 ᱦᱚᱸ ᱚᱥᱤᱠᱠᱷᱤᱛᱚ, ᱮᱵᱚᱝ 3 ᱱᱚᱢᱵᱚᱨ ᱥᱚᱫᱚᱥᱥᱚ ᱡᱟᱦᱟᱸᱭ ᱜᱤᱫᱽᱨᱟᱹ ᱠᱟᱱᱟᱭ, ᱩᱱᱤ ᱫᱚ ᱡᱮᱦᱮᱛᱩ ᱠᱟᱜᱚᱡᱽ ᱢᱮᱱᱟᱜ ᱛᱟᱭᱟ, ᱚᱱᱟ ᱦᱚᱛᱮᱡ ᱛᱮ ᱩᱱᱤ ᱫᱚ ᱥᱤᱠᱠᱷᱤᱛᱚ ᱢᱮᱱᱛᱮ ᱱᱚᱰᱮ ᱞᱮᱠᱷᱟ ᱦᱩᱭᱩᱜ ᱠᱟᱱᱟ᱾ ᱮᱵᱚᱝ ᱩᱱᱤ ᱨᱮᱱ ᱡᱟᱦᱟᱸᱭ ᱠᱤᱢᱤᱱ ᱛᱮᱫ ᱠᱟᱱᱟ, ᱩᱱᱤ ᱦᱚᱸ ᱥᱟᱨᱴᱤᱯᱷᱤᱠᱮᱴ ᱢᱮᱱᱟᱜ ᱛᱟᱭᱟ, ᱚᱱᱟ ᱦᱩᱭᱩᱜ ᱠᱟᱱᱟ᱾ ᱮᱨᱯᱚᱨ ᱠᱳᱱᱳ ᱥᱚᱫᱚᱥᱥᱚ কি কোনো সাংবিধানিক পদ, মন্ত্রী, সাংসদ, বিধায়ক, পৌরস্থানীয় সংস্থা, পঞ্চায়েতের সংস্থার প্রাক্তন, বর্তমান ধারক, ᱛᱟᱦᱚᱞᱮ ᱱᱚᱰᱮ ᱦᱮᱸ ᱮᱢ ᱦᱩᱭᱩᱜᱼᱟ ᱡᱩᱫᱤ ᱠᱟᱱᱟᱭ ᱛᱟᱦᱚᱞᱮ, ᱟᱨ ᱵᱟᱝᱠᱷᱟᱡ ᱫᱚ ᱱᱟ᱾ ᱱᱚᱣᱟ ᱫᱚ ᱥᱟᱫᱷᱟᱨᱚᱱᱛᱚ ᱯᱚᱧᱪᱟᱭᱮᱛ ᱨᱮᱱ ᱢᱮᱢᱵᱟᱨ ᱚᱛᱷᱚᱵᱟ ᱯᱨᱚᱫᱷᱟᱱ ᱦᱩᱭ ᱠᱟᱱᱟ ᱚᱛᱷᱚᱵᱟ ᱦᱩᱭ ᱵᱟᱲᱟᱣ ᱠᱟᱱᱟ, ᱯᱚᱧᱪᱟᱭᱮᱛ ᱥᱚᱢᱤᱛᱤ ᱨᱮᱱ ᱢᱮᱢᱵᱟᱨ ᱚᱛᱷᱚᱵᱟ ᱥᱚᱵᱷᱟᱯᱚᱛᱤ ᱦᱩᱭ ᱵᱟᱲᱟᱣ ᱠᱟᱱᱟ ᱚᱱᱠᱟᱱ ᱦᱚᱲ, ᱚᱛᱷᱚᱵᱟ ᱡᱮᱞᱟ ᱯᱚᱨᱤᱥᱚᱫ ᱢᱮᱢᱵᱟᱨ ᱚᱛᱷᱚᱵᱟ ᱥᱚᱵᱷᱟᱫᱷᱤᱯᱚᱛᱤ ᱦᱩᱭ ᱠᱟᱱᱟ, ᱚᱱᱠᱟᱱᱟᱜ ᱡᱩᱫᱤ ᱛᱟᱦᱮᱱ ᱠᱷᱟᱡ ᱫᱚ, ᱛᱟᱦᱚᱞᱮ ᱯᱨᱚᱭᱳᱡᱚᱱᱤᱭᱚ ᱥᱚᱦᱟᱭᱚᱠ ᱱᱚᱛᱷᱤ ᱛᱷᱟᱠᱞᱮ ᱚᱱᱟ ᱮᱢ ᱦᱩᱭᱩᱜᱼᱟ᱾ ᱡᱩᱫᱤ ᱦᱮᱸ ᱮᱢ ᱠᱷᱟᱡ, ᱦᱮᱸ ᱮᱢ ᱞᱮᱠᱷᱟᱡ ᱛᱤᱱᱟᱹᱜ ᱱᱚᱢᱵᱚᱨ ᱥᱚᱫᱚᱥᱥᱚ ᱠᱟᱱᱟᱭ, ᱡᱟ ᱦᱮᱰ ᱚᱯᱷ the family ᱮᱵᱚᱝ ᱡᱟᱦᱟᱸᱭ ᱞᱟᱛᱟᱨ ᱨᱮ ᱢᱚᱬᱮ ᱜᱚᱴᱮᱡ ᱥᱚᱫᱚᱥᱥᱚ ᱢᱮᱱᱟᱜ ᱠᱚᱣᱟ, ᱩᱱᱠᱩ ᱢᱚᱫᱽᱫᱷᱮ ᱚᱠᱟᱴᱟᱜ ᱥᱚᱫᱚᱥᱥᱚ ᱨᱮᱱ ᱦᱚᱲ ᱠᱟᱱᱟᱭ, ᱚᱱᱟ ᱱᱚᱰᱮ ᱮᱢ ᱦᱩᱭᱩᱜᱼᱟ᱾ ᱡᱩᱫᱤ ᱠᱟᱱ ᱠᱷᱟᱡ ᱫᱚ, ᱡᱩᱫᱤ ᱦᱮᱸ ᱦᱩᱭᱩᱜ ᱠᱷᱟᱡ ᱫᱚ, ᱛᱚᱵᱮ ᱠᱷᱟᱡ ᱫᱚ᱾ ᱮᱵᱟᱨᱮ ᱠᱳᱱᱳ ᱥᱚᱫᱚᱥᱥᱚ ᱠᱤ ᱥᱚᱨᱠᱟᱨᱤ ᱯᱮᱱᱥᱚᱱ ᱵᱷᱳᱜᱤ, ᱡᱩᱫᱤ ᱚᱱᱠᱟᱱ ᱦᱚᱲ ᱠᱚ ᱛᱟᱦᱮᱱᱟ, ᱛᱟᱦᱚᱞᱮ ᱦᱮᱸ ᱮᱢ ᱦᱩᱭᱩᱜᱼᱟ, ᱟᱨ ᱡᱩᱫᱤ ᱵᱟᱝ, ᱛᱟᱦᱚᱞᱮ ᱵᱟᱝ᱾ ᱛᱚᱵᱮ ᱯᱮᱱᱥᱚᱱ ᱵᱷᱳᱜᱤ ᱦᱚᱲ ᱠᱚ ᱛᱟᱦᱮᱱ ᱠᱷᱟᱡ ᱫᱚ ᱞᱚᱠᱠᱷᱤ ᱵᱷᱟᱱᱰᱟᱨ, ᱚᱱᱱᱚᱯᱩᱨᱱᱟ ᱵᱷᱟᱱᱰᱟᱨ ᱧᱟᱢᱚᱜ ᱨᱮᱱᱟᱜ ᱟᱨ ᱪᱟᱱᱥ ᱫᱚ ᱮᱠᱴᱩ ᱠᱚᱢᱚᱜᱼᱟ᱾ ᱛᱚ ᱚᱸᱰᱮ ᱦᱚᱸ ᱥᱚᱫᱚᱥᱥᱚ ᱱᱟᱢᱵᱟᱨ 1 ᱠᱷᱚᱱᱟᱜ 5 ᱯᱚᱨᱡᱚᱱᱛᱚ ᱡᱟᱦᱟᱸ ᱢᱮᱱᱟᱜᱼᱟ, ᱯᱨᱚᱛᱷᱚᱢ ᱯᱮᱡᱽ ᱨᱮ ᱚᱱᱟ ᱥᱚᱫᱚᱥᱥᱚ ᱱᱟᱢᱵᱟᱨ ᱱᱚᱰᱮ ᱮᱢ ᱦᱩᱭᱩᱜᱼᱟ᱾ ᱴᱷᱤᱠ ᱟᱪᱷᱮ, ᱚᱱᱟ ᱫᱚ ᱥᱩᱫᱷᱩ ᱚᱱᱟ ᱮᱢ ᱠᱟᱛᱮ ᱦᱚᱸ ᱵᱟᱝ ᱦᱩᱭᱩᱜᱼᱟ᱾ ᱡᱩᱫᱤ ᱯᱮᱱᱥᱚᱱᱮ ᱧᱟᱢᱟ, ᱛᱟᱦᱚᱞᱮ ᱯᱮᱱᱥᱚᱱ ᱥᱞᱤᱯ, ᱚᱱᱟ ᱨᱮᱱᱟᱜ ᱡᱮᱨᱚᱠᱥ ᱦᱚᱸ ᱯᱷᱚᱨᱚᱢ ᱥᱟᱞᱟᱜ ᱜᱟᱛᱷᱟᱣ ᱠᱟᱜ ᱦᱩᱭᱩᱜᱼᱟ᱾ ᱛᱟᱨᱯᱚᱨᱮ ᱠᱳᱱᱳ ᱥᱚᱫᱚᱥᱥᱚ ᱡᱩᱫᱤ GST ᱡᱩᱫᱤ ᱛᱟᱦᱮᱱ ᱛᱟᱭᱟ GST certificate, ᱛᱟᱦᱚᱞᱮ ᱦᱮᱸ ᱮᱢ ᱦᱩᱭᱩᱜᱼᱟ, ᱵᱟᱝ ᱠᱷᱟᱡ ᱫᱚ ᱵᱟᱝ᱾ ᱦᱮᱸ ᱮᱢ ᱞᱮᱠᱷᱟᱡ ᱫᱚ ᱱᱚᱰᱮ ᱟᱵᱟᱨ GST number ᱮᱢ ᱦᱩᱭᱩᱜᱼᱟ᱾ GST ᱫᱚ ᱚᱠᱚᱭ ᱛᱟᱦᱮᱱᱟ? ᱡᱟᱦᱟᱸᱭ ᱵᱤᱥᱮᱥ ᱠᱚᱨᱮ ᱵᱮᱵᱽᱥᱟ ᱴᱮᱵᱽᱥᱟᱭᱟᱠᱚ, ᱞᱟᱹᱴᱩ ᱫᱷᱚᱨᱚᱱ ᱨᱮᱱᱟᱜ, ᱩᱱᱠᱩ ᱠᱚᱣᱟᱜ ᱫᱚ ᱛᱟᱦᱮᱱᱟ᱾ ᱛᱟᱨᱯᱚᱨᱮ ᱯᱚᱨᱤᱵᱟᱨ ᱨᱮᱱᱟᱜ ᱢᱳᱴ ᱟᱭ, ᱯᱟᱨᱤᱵᱟᱨᱤᱠ ᱢᱳᱴ ᱵᱟᱨᱥᱤᱠ ᱟᱭ, ᱵᱚᱪᱷᱚᱨ ᱫᱤᱱ ᱨᱮ ᱚᱱᱟ ᱯᱚᱨᱤᱵᱟᱨ ᱨᱮᱱ ᱡᱚᱛᱚ ᱦᱚᱲ ᱛᱮ ᱛᱤᱱᱟᱹᱜ ᱴᱟᱠᱟ ᱠᱚ ᱨᱳᱡᱽᱜᱟᱨᱟ, ᱚᱱᱟ ᱨᱮᱱᱟᱜ ᱯᱚᱨᱤᱢᱟᱱ ᱱᱚᱰᱮ ᱮᱢ ᱦᱩᱭᱩᱜᱼᱟ᱾ ᱥᱟᱹᱨᱤ ᱠᱟᱛᱷᱟ ᱜᱮ ᱚᱞ ᱦᱩᱭᱩᱜᱼᱟ, ᱮᱲᱮ ᱠᱟᱛᱷᱟ ᱚᱞ ᱠᱟᱛᱮ ᱫᱚ ᱵᱟᱝ ᱜᱟᱱᱚᱜᱼᱟ, ᱠᱟᱨᱚᱱ ᱯᱚᱨᱚᱵᱚᱨᱛᱤ ᱠᱷᱮᱛᱨᱮ ᱚᱥᱩᱵᱤᱫᱷᱟ ᱦᱩᱭᱩᱜᱼᱟ᱾ ᱠᱟᱨᱚᱱ ᱡᱚᱛᱚ ᱰᱚᱠᱩᱢᱮᱱᱴ ᱥᱚᱨᱠᱟᱨ ᱴᱷᱮᱱ ᱡᱮᱦᱮᱛᱩ ᱪᱟᱞᱟᱜ ᱠᱟᱱᱟ, ᱟᱫᱷᱟᱨ, ᱯᱮᱱ, ᱵᱮᱝᱠ, ᱥᱚᱵ ᱠᱤᱪᱷᱩ, ᱛᱚ ᱮᱲᱮ ᱠᱟᱛᱷᱟ ᱫᱚ ᱵᱟᱝ ᱚᱞ ᱠᱟᱛᱮ ᱥᱟᱹᱨᱤ ᱠᱟᱛᱷᱟ ᱜᱮ ᱚᱞ ᱫᱚᱨᱠᱟᱨ᱾ ᱛᱚᱵᱮ ᱯᱟᱨᱤᱵᱟᱨᱤᱠ ᱢᱳᱴ ᱡᱩᱫᱤ 6000 ᱠᱟᱛᱮ ᱢᱟᱱᱛᱷᱞᱤ ᱡᱚᱛᱚ ᱦᱚᱲ ᱛᱮᱠᱚ ᱨᱳᱡᱽᱜᱟᱨᱟ, ᱛᱟᱦᱚᱞᱮ ᱠᱷᱟᱡ ᱫᱚ 6 12 12 ᱢᱟᱥ ᱨᱮ ᱥᱮ ᱵᱚᱪᱷᱚᱨ ᱫᱤᱱ ᱨᱮ 72,000 ᱴᱟᱠᱟ ᱦᱩᱭᱩᱜ ᱠᱟᱱᱟ᱾ ᱮᱵᱟᱨᱮ ᱵᱤᱵᱷᱟᱜᱽ ᱩᱣᱟᱹ ᱨᱮᱱᱟᱜ 1 ᱱᱟᱢᱵᱟᱨ ᱯᱚᱭᱮᱱᱴ ᱨᱮ ᱢᱮᱱᱫᱟ CAA ᱟᱵᱮᱫᱚᱱ᱾ ᱡᱩᱫᱤ CAA ᱨᱮᱱᱟᱜ ᱟᱵᱮᱫᱚᱱ ᱦᱩᱭ ᱠᱟᱱᱟ, ᱛᱟᱦᱚᱞᱮ ᱠᱷᱟᱡ ᱫᱚ আবেদন করা হয়েছে, ᱡᱩᱫᱤ ᱦᱚᱭ, ᱛᱟᱦᱚᱞᱮ ᱟᱵᱮᱫᱚᱱ ᱱᱚᱢᱵᱚᱨ ᱮᱢ ᱦᱩᱭᱩᱜᱼᱟ᱾ ᱛᱟᱦᱚᱞᱮ ᱱᱚᱰᱮ ᱫᱚ ᱯᱨᱚᱡᱳᱡᱡᱚ ᱥᱟᱫᱷᱟᱨᱚᱱᱚᱛᱚ ᱵᱟᱝ ᱦᱩᱭᱩᱜ ᱛᱟᱵᱚᱱᱟ ᱥᱟᱱᱛᱟᱲ ᱦᱚᱲ ᱠᱚᱣᱟᱜ ᱫᱚ, ᱟᱹᱫᱤᱵᱟᱹᱥᱤ ᱠᱚ᱾ ᱛᱚᱵᱮ ᱵᱮᱛᱤᱠᱨᱚᱢ ᱦᱩᱭ ᱦᱚᱸ ᱫᱟᱲᱮᱭᱟᱜᱼᱟ, 1 ᱱᱚᱢᱵᱚᱨ ᱥᱚᱫᱚᱥᱥᱚ ᱩᱱᱤ ᱦᱚᱸ ᱵᱟᱝ, ᱴᱷᱤᱠ ᱟᱪᱷᱮ, 2 ᱱᱚᱢᱵᱚᱨ ᱥᱚᱫᱚᱥᱥᱚ ᱩᱱᱤ ᱦᱚᱸ ᱵᱟᱝ, 3 ᱱᱚᱢᱵᱚᱨ ᱥᱚᱫᱚᱥᱥᱚ ᱩᱱᱤ ᱦᱚᱸ ᱵᱟᱝ᱾ ᱵᱟᱭ ᱪᱟᱱᱥ ᱡᱩᱫᱤ ᱦᱩᱭᱩᱜᱼᱟ, ᱛᱟᱦᱚᱞᱮ ᱠᱷᱟᱡ ᱫᱚ ᱠᱤᱱᱛᱩ ইস্যু করা হয়েছে, যদি হয় সার্টিফিকেট নম্বর, ᱱᱚᱰᱮ ᱥᱟᱨᱴᱤᱯᱷᱤᱠᱮᱴ ᱱᱚᱢᱵᱚᱨ ᱮᱢ ᱦᱩᱭᱩᱜᱼᱟ᱾ ᱟᱨ ᱟᱵᱮᱫᱚᱱ ᱡᱩᱫᱤ ᱠᱚᱨᱟᱣ ᱦᱩᱭᱩᱜᱼᱟ, ᱛᱟᱦᱚᱞᱮ ᱟᱵᱮᱫᱚᱱ ᱨᱮᱱᱟᱜ ᱱᱟᱢᱵᱟᱨ ᱱᱚᱰᱮ ᱮᱢ ᱞᱟᱜᱟᱜᱼᱟ᱾ ᱚᱛᱷᱚᱵᱟ ইস্যু করা হয়েছে, ᱮᱨᱚᱠᱚᱢ ᱠᱳᱱᱳ ᱵᱟᱭ ᱪᱟᱱᱥ ᱡᱩᱫᱤ ᱛᱟᱦᱮᱱᱟ, ᱛᱟᱦᱚᱞᱮ ᱚᱱᱟ ᱥᱟᱨᱴᱤᱯᱷᱤᱠᱮᱴ ᱱᱚᱰᱮ ᱮᱢ ᱦᱩᱭᱩᱜᱼᱟ᱾ 5 ᱱᱚᱢᱵᱚᱨ ᱥᱚᱫᱚᱥᱥᱚ ᱯᱚᱫ ᱫᱚ ᱯᱨᱚᱡᱳᱡᱡᱚ ᱱᱚᱭ ᱵᱚᱞᱮ ᱜᱮ ᱩল্লেখ ᱢᱮᱱᱟᱜᱼᱟ᱾ ᱮᱵᱟᱨᱮ ᱱᱚᱰᱮ ᱠᱤᱪᱷᱩ ᱠᱨᱮᱰᱤᱴ ᱠᱟᱨᱰ, ᱠᱤᱥᱟᱱ ᱠᱨᱮᱰᱤᱴ ᱠᱟᱨᱰ ᱢᱮᱱᱟᱜᱼᱟ᱾ ᱠᱤᱥᱟᱱ ᱠᱨᱮᱰᱤᱴ ᱠᱟᱨᱰ ARD department ᱠᱷᱚᱡ ᱦᱚᱸᱭ ᱮᱢ ᱫᱟᱲᱮᱭᱟᱜᱼᱟ᱾ ᱥᱤᱞᱯᱤ ᱠᱨᱮᱰᱤᱴ ᱠᱟᱨᱰ ᱛᱟᱦᱮᱸ ᱫᱟᱲᱮᱭᱟᱜᱼᱟ, ᱟᱨᱴᱤᱡᱟᱱ ᱠᱨᱮᱰᱤᱴ ᱠᱟᱨᱰ, ᱚᱱᱟ ᱠᱚ ᱡᱩᱫᱤ ᱛᱟᱦᱮᱱᱟ, ᱛᱟᱦᱚᱞᱮ ᱚᱱᱟ ᱠᱚᱨᱮᱱᱟᱜ ᱱᱚᱢᱵᱚᱨ ᱟᱨ ID ᱥᱚᱝᱠᱷᱟ ᱱᱚᱰᱮ ᱮᱢ ᱦᱩᱭᱩᱜᱼᱟ, ᱡᱮ ᱛᱟᱹᱨᱤᱠᱷ ᱨᱮ ᱤᱥᱩ ᱠᱟᱱᱟ ᱚᱱᱟ ᱱᱟᱢᱵᱟᱨ᱾ ᱠᱤᱱᱛᱩ ᱱᱚᱰᱮ ᱫᱚ ᱡᱟᱦᱟᱸᱭᱟᱜ ᱯᱷᱚᱨᱢ ᱯᱷᱤᱞᱟᱯ ᱦᱩᱭ ᱠᱟᱱᱟ, ᱩᱱᱤᱭᱟᱜ ᱫᱚ ᱠᱳᱱᱳ ᱚᱱᱟ ᱠᱚᱫᱚ ᱵᱟᱹᱱᱩᱜᱼᱟ ᱚᱠᱚᱭ ᱦᱚᱲ ᱜᱮ, ᱚᱱᱟ ᱦᱚᱛᱮᱡ ᱛᱮ ᱱᱚᱣᱟ ᱫᱚ ᱥᱚᱢᱯᱩᱨᱱᱚ ᱵᱟᱫ ᱮᱢ ᱦᱩᱭ ᱠᱟᱱᱟ᱾ ᱡᱩᱫᱤ ᱛᱟᱦᱮᱱᱟ, ᱛᱟᱦᱚᱞᱮ ᱡᱟᱦᱟᱸ ᱰᱤᱯᱟᱨᱴᱢᱮᱱᱴ ᱮ ᱮᱢ ᱠᱟᱫᱟ, ᱩᱱᱤᱭᱟᱜ ᱵᱤᱵᱚᱨᱚᱱ ᱦᱚᱸ ᱠᱤᱱᱛᱩ ᱱᱚᱰᱮ ᱮᱢ ᱦᱩᱭᱩᱜᱼᱟ᱾ 3 ᱱᱟᱢᱵᱟᱨ ᱨᱮ ᱦᱩᱭᱩᱜ ᱠᱟᱱᱟ SIR 2026 ᱨᱮ ᱡᱟᱦᱟᱸ ᱡᱩᱫᱤ ᱧᱩᱛᱩᱢ ᱵᱟᱫ ᱛᱟᱦᱮᱱᱟ ᱚᱛᱷᱚᱵᱟ ᱢᱟᱢᱞᱟ ᱢᱮᱱᱟᱜᱼᱟ, ᱵᱤᱪᱟᱨᱟᱫᱷᱤᱱ ᱢᱮᱱᱟᱜᱼᱟ, ᱛᱟᱦᱚᱞᱮ ᱱᱚᱰᱮ ᱟᱨᱚ ᱚᱯᱥᱚᱱ ᱚᱞ ᱜᱟᱱᱚᱜᱼᱟ᱾ ᱠᱤᱱᱛᱩ ᱱᱚᱰᱮ ᱫᱚ ᱱᱚᱣᱟ ᱯᱷᱮᱢᱮᱞᱤ ᱨᱮᱫᱚ ᱯᱩᱨᱟᱹᱴᱟ ᱯᱨᱚᱡᱳᱡᱽᱡᱚ ᱱᱚᱭ, ᱢᱟᱱᱮ ᱵᱟᱹᱱᱩᱜᱼᱟ ᱚᱱᱠᱟᱱᱟᱜ ᱡᱤᱱᱤᱥ, ᱚᱱᱟ ᱦᱚᱛᱮᱡ ᱛᱮ ᱥᱟᱱᱟᱢ ᱦᱚᱲᱟᱜ ᱜᱮ ᱯᱨᱚᱡᱳᱡᱽᱡᱚ ᱱᱚᱭ ᱵᱚᱞᱮ ᱚᱞ ᱦᱩᱭ ᱠᱟᱱᱟ ᱥᱟᱱᱟᱢ ᱦᱚᱲᱟᱜ ᱫᱚ᱾ ᱚᱱᱟ ᱫᱚ ᱪᱟᱞᱟᱣᱱᱟ ᱥᱟᱢᱟᱡᱤᱠ ᱢᱚᱨᱡᱟᱫᱟ ᱱᱤᱨᱵᱷᱚᱨᱥᱤᱞ ᱵᱮᱠᱛᱤᱜᱚᱬ᱾ ᱮᱵᱟᱨ ᱥᱟᱢᱟᱡᱤᱠ ᱢᱚᱨᱡᱟᱫᱟ ᱱᱤᱨᱵᱷᱚᱨᱥᱤᱞ ᱵᱮᱠᱛᱤᱜᱚᱬ᱾ ᱴᱷᱤᱠ ᱟᱪᱷᱮ, ᱱᱚᱰᱮ ᱪᱮᱫ ᱢᱮᱱᱟᱜᱼᱟ? 1 ᱱᱚᱢᱵᱚᱨ ᱨᱮ ᱢᱮᱱᱟᱜᱼᱟ ᱵᱤᱫᱽᱫᱟᱞᱚᱭ ᱚᱫᱽᱫᱷᱚᱭᱚᱱ ᱯᱚᱨᱤᱵᱟᱨᱮᱨ ᱥᱚᱠᱚᱞ ᱥᱤᱥᱩᱨ ᱵᱤᱵᱚᱨᱚᱱ᱾ ᱚᱱᱟ ᱯᱷᱮᱢᱮᱞᱤ ᱨᱮ ᱛᱤᱱᱟᱹᱜ ᱜᱟᱱ ᱜᱤᱫᱟᱹᱨ ᱢᱮᱱᱟᱜ ᱠᱚᱣᱟ, ᱠᱩᱲᱤ ᱜᱤᱫᱽᱨᱟᱹ ᱦᱚᱸ ᱠᱚᱲᱟ ᱜᱤᱫᱽᱨᱟᱹ ᱦᱚᱸ, ᱛᱟᱦᱚᱞᱮ ᱩᱱᱠᱩᱣᱟᱜ ᱚᱸᱰᱮ ᱡᱮᱢᱚᱱ ᱥᱚᱫᱚᱥᱥᱚ ᱦᱤᱥᱟᱹᱵ ᱛᱮ 5 ᱯᱚᱨᱡᱚᱱᱛᱚ ᱢᱮᱱᱟᱜᱼᱟ, ᱱᱚᱰᱮ ᱦᱚᱸ ᱥᱤᱥᱩ ᱥᱚᱫᱚᱥᱥᱚ 1, 2, 3, 4 ᱚᱱᱠᱟ ᱢᱮᱱᱟᱜᱼᱟ᱾ ᱴᱷᱤᱠ ᱟᱪᱷᱮ, ᱚᱸᱰᱮ ᱢᱤᱫᱴᱮᱱ ᱜᱤᱫᱽᱨᱟᱹ ᱢᱮᱱᱟᱭᱟ, ᱩᱱᱤ ᱜᱤᱫᱽᱨᱟᱹ ᱱᱚᱰᱮ ᱧᱩᱛᱩᱢ ᱮᱢ ᱦᱩᱭ ᱠᱟᱱᱟ᱾ ᱟᱪᱪᱷᱟ, ᱚᱠᱟ ᱠᱞᱟᱥ ᱨᱮ ᱯᱟᱲᱦᱟᱜᱼᱟ ᱚᱱᱟ ᱮᱢ ᱦᱩᱭ ᱠᱟᱱᱟ, ᱚᱠᱟ ᱥᱠᱩᱞ ᱨᱮ ᱯᱟᱲᱦᱟᱜᱼᱟ ᱚᱱᱟ ᱦᱚᱸ ᱮᱢ ᱦᱩᱭ ᱠᱟᱱᱟ, ᱚᱱᱟ ᱥᱠᱩᱞ ᱨᱮᱱᱟᱜ ᱫᱷᱚᱨᱚᱱ ᱪᱮᱫ ᱠᱟᱱᱟ, ᱥᱚᱨᱠᱟᱨᱤ ᱥᱟᱦᱟᱡᱽᱡᱚ ᱯᱨᱟᱯᱛᱚ, ᱥᱯᱚᱱᱥᱚᱨ, ᱡᱮᱦᱮᱛᱩ ᱥᱚᱨᱠᱟᱨᱤ ᱥᱠᱩᱞ ᱠᱟᱱᱟ ᱚᱱᱟ ᱦᱚᱛᱮᱡ ᱛᱮ ᱱᱚᱰᱮ ᱫᱚ ᱥᱚᱨᱠᱟᱨᱤ ᱥᱠᱩᱞ ᱮᱢ ᱦᱩᱭ ᱠᱟᱱᱟ᱾ ᱴᱷᱤᱠ ᱟᱪᱷᱮ, ᱮᱵᱟᱨᱮ ᱱᱚᱜᱼᱚ ᱱᱟ ᱠᱚ ᱡᱟᱦᱟᱸ ᱠᱚ ᱢᱮᱱᱟᱜᱼᱟ, ᱵᱮᱥᱤᱨ ᱵᱷᱟᱜᱽ ᱜᱮ ᱱᱚᱣᱟ ᱠᱚ ᱢᱚᱫᱽᱫᱷᱮ ᱜᱮ ᱟᱵᱚ ᱠᱚᱨᱮᱱ ᱜᱤᱫᱽᱨᱟᱹ ᱠᱚᱫᱚ ᱠᱚ ᱯᱟᱲᱦᱟᱜᱼᱟ᱾ ᱵᱟᱭ ᱪᱟᱱᱥ ᱡᱩᱫᱤ ᱠᱳᱱᱳ ᱟᱞᱟᱫᱟ ᱯᱟᱲᱦᱟᱣ, ᱛᱟᱦᱚᱞᱮ ᱚᱱᱱᱟᱱᱱᱚ ᱮᱢ ᱠᱟᱛᱮ ᱚᱱᱟ ᱨᱮᱱᱟᱜ ᱱᱟᱥᱮᱱᱟᱜ ᱵᱚᱨᱱᱚᱱᱟ ᱮᱢ ᱦᱩᱭᱩᱜᱼᱟ᱾ ᱴᱷᱤᱠ ᱟᱪᱷᱮ, ᱱᱚᱰᱮ ᱫᱚ ᱢᱤᱫᱴᱟᱝ ᱜᱮᱭᱟ, ᱚᱱᱟ ᱦᱚᱛᱮᱡ ᱛᱮ ᱢᱤᱫᱴᱟᱝ ᱜᱮ ᱮᱢ ᱦᱩᱭ ᱠᱟᱱᱟ᱾ ᱮᱵᱟᱨᱮ ᱥᱤᱥᱩ ᱴᱤᱠᱟᱠᱚᱨᱚᱱ, ᱴᱤᱠᱟᱠᱚᱨᱚᱱ ᱢᱟᱱᱮ ᱚᱱᱟ ᱡᱟᱦᱟᱸ ᱯᱳᱞᱤᱭᱳ ᱠᱟᱨᱰ ᱛᱟᱦᱮᱱᱟ, ᱜᱤᱫᱽᱨᱟᱹ ᱡᱟᱱᱟᱢᱚᱜ ᱜᱷᱟᱹᱲᱤᱡ ᱜᱮ ᱢᱤᱫᱴᱟᱝ ᱠᱟᱨᱰ ᱠᱚ ᱮᱢᱚᱜᱼᱟ, ᱚᱱᱟ ᱠᱟᱨᱰ ᱡᱩᱫᱤ ᱱᱚᱰᱮ ᱴᱤᱠᱟᱠᱚᱨᱚᱱ ᱥᱩᱨᱩ ᱦᱚᱭᱮᱪᱷᱮ ᱚᱛᱷᱚᱵᱟ ᱥᱚᱢᱯᱩᱨᱱᱚ ᱦᱚᱭᱮᱪᱷᱮ, ᱛᱟᱦᱚᱞᱮ ᱱᱚᱣᱟᱴᱟᱜ ᱚᱲᱟᱜ ᱨᱮ ᱠᱚᱨᱟᱣ ᱜᱟᱱᱚᱜᱼᱟ᱾ ᱥᱩᱨᱩ ᱠᱟᱱᱟ ᱚᱛᱷᱚᱵᱟ ᱠᱚᱢᱯᱞᱤᱴ ᱦᱩᱭ ᱠᱟᱱ ᱨᱮᱦᱚᱸ, ᱡᱩᱫᱤ ᱥᱩᱨᱩ ᱠᱟᱱᱟ, ᱪᱟᱹᱞᱩᱜ ᱠᱟᱱᱟ, ᱛᱟᱦᱚᱞᱮ ᱚᱱᱟ ᱯᱳᱞᱤᱭᱳ ᱠᱟᱨᱰ ᱨᱮᱱᱟᱜ ᱚᱱᱟ ᱡᱟᱦᱟᱸ ᱠᱟᱨᱰ ᱛᱟᱦᱮᱱᱟ, ᱚᱱᱟ ᱠᱟᱨᱰ ᱱᱚᱰᱮ ᱡᱮᱨᱚᱠᱥ ᱮᱢ ᱦᱩᱭᱩᱜᱼᱟ, ᱚᱱᱟ ᱨᱮᱱᱟᱜ ID number ᱱᱚᱰᱮ ᱚᱞ ᱠᱟᱜ ᱦᱩᱭᱩᱜᱼᱟ᱾ ᱟᱨ ᱡᱩᱫᱤ ᱥᱮᱥ ᱠᱟᱱᱟ, ᱛᱟᱦᱚᱞᱮ ᱛᱤᱥ ᱢᱩᱪᱟᱹᱫ ᱠᱟᱱᱟ ᱚᱱᱟ ᱨᱮᱱᱟᱜ ᱛᱟᱹᱨᱤᱠᱷ ᱮᱢ ᱦᱩᱭᱩᱜᱼᱟ᱾ ᱟᱨ ᱡᱩᱫᱤ ᱵᱟᱝ ᱴᱤᱠᱟᱹᱠᱚᱨᱚᱱ ᱮᱢ ᱦᱩᱭ ᱠᱟᱱᱟ, ᱛᱟᱦᱚᱞᱮ ᱚᱱᱟ ᱨᱮᱱᱟᱜ ᱠᱟᱨᱚᱱ ᱚᱸᱰᱮ ᱮᱢ ᱦᱩᱭᱩᱜᱼᱟ᱾ ᱴᱷᱤᱠ ᱟᱪᱷᱮ? এবারে 6, 6 ᱫᱚ ᱦᱩᱭᱩᱜ ᱠᱟᱱᱟ, আপনি কি কোনো সরকারি প্রকল্পের সুবিধা DBT এর মাধ্যমে পাচ্ছেন? ᱱᱚᱣᱟ ᱨᱮᱱᱟᱜ ᱚᱨᱛᱷᱚ ᱫᱚ ᱦᱩᱭᱩᱜ ᱠᱟᱱᱟ DBT ᱢᱟᱱᱮ ᱰᱟᱭᱨᱮᱠᱴ ᱵᱮᱱᱤᱯᱷᱤᱥᱤᱭᱟᱨᱤ ᱴᱨᱟᱱᱡᱟᱠᱥᱚᱱ᱾ ᱚᱱᱠᱟᱱᱟᱜ ᱚᱱᱮᱠ ᱯᱨᱚᱠᱚᱞᱯᱚ ᱢᱮᱱᱟᱜᱼᱟ᱾ ᱡᱩᱫᱤ ᱠᱳᱱᱳ ᱚᱱᱠᱟᱱᱟᱜ ᱯᱨᱚᱠᱚᱞᱯᱚᱢ ᱧᱟᱢᱟ, ᱛᱟᱦᱚᱞᱮ ᱦᱮᱸ ᱴᱤᱠᱟᱹ ᱦᱩᱭᱩᱜᱼᱟ, ᱟᱨ ᱡᱩᱫᱤ ᱵᱟᱝ, ᱛᱟᱦᱚᱞᱮ ᱵᱟᱝ᱾ তাহলে ᱱᱚᱰᱮ প্রকল্পের নাম, আপনি কি এই প্রকল্পটি থেকে নিজেকে প্রত্যাহার করতে চান? ᱛᱟᱦᱚᱞᱮ ᱱᱚᱰᱮ household head of the family, ᱱᱚᱰᱮ ᱢᱤᱫᱴᱟᱝ ᱯᱨᱚᱠᱚᱞᱯᱚ ᱧᱟᱢᱟ, ᱚᱱᱟ ᱨᱮᱱᱟᱜ ᱧᱩᱛᱩᱢ ᱦᱩᱭᱩᱜ ᱠᱟᱱᱟ PM ᱠᱤᱥᱟᱱ ᱡᱳᱡᱚᱱᱟ, ᱴᱷᱤᱠ ᱟᱪᱷᱮ? ᱚᱞ ᱦᱩᱭ ᱠᱟᱱᱟ᱾ ᱱᱚᱰᱮ ᱠᱤᱱᱛᱩ ᱠᱳᱱᱳ ᱢᱚᱛᱮ ᱱᱚᱰᱮ ᱴᱤᱠ ᱪᱤᱦᱱᱟᱹ ᱮᱢ ᱵᱟᱝ ᱜᱟᱱᱚᱜᱼᱟ, ᱵᱟᱠᱷᱟᱡ ᱠᱤᱱᱛᱩ ᱟᱢ ᱡᱟᱦᱟᱸᱢ ᱧᱟᱢᱟ ᱚᱱᱟ ᱠᱚ ᱵᱟᱹᱛᱤᱞ ᱠᱟᱜᱼᱟ᱾ 1 ᱱᱚᱢᱵᱚᱨ ᱥᱚᱫᱚᱥᱥᱚ ᱡᱟᱦᱟᱸᱭ ᱤᱭᱟᱹ ᱠᱟᱱᱟᱭ, ᱣᱟᱭᱤᱯᱷ ᱠᱟᱱᱟᱭ, ᱥᱮ ᱩᱱᱤ ᱨᱮᱱ ᱚᱲᱟᱜ ᱜᱚᱢᱠᱮ ᱠᱟᱱᱟᱭ, ᱩᱱᱤ ᱦᱚᱸ ᱦᱮᱸ ᱪᱤᱦᱱᱟᱹ ᱨᱮ ᱫᱟᱜ ᱮ ᱮᱢ ᱠᱟᱫᱟ, ᱠᱟᱨᱚᱱ ᱢᱤᱫᱴᱟᱝ ᱯᱨᱚᱠᱚᱞᱯᱚᱭ ᱧᱟᱢᱟ, ᱚᱱᱟ ᱫᱚ ᱦᱩᱭᱩᱜ ᱠᱟᱱᱟ PM ᱩᱡᱽᱡᱚᱞᱟ ᱡᱳᱡᱚᱱᱟ, ᱡᱟᱦᱟᱸᱭ ᱜᱮᱥ ᱥᱤᱞᱤᱱᱰᱟᱨ ᱨᱮᱱᱟᱜ ᱠᱟᱱᱟ, ᱚᱱᱟ ᱮᱢ ᱠᱟᱫᱟ᱾ ᱱᱚᱰᱮ ᱫᱚ ᱠᱳᱱᱳ ᱢᱚᱛᱮ ᱴᱤᱠ ᱪᱤᱦᱱᱟᱹ ᱫᱚ ᱵᱟᱝ ᱮᱢ ᱜᱟᱱᱚᱜᱼᱟ, ᱵᱟᱠᱷᱟᱡ ᱚᱱᱟ ᱠᱚ ᱵᱟᱫ ᱠᱟᱛᱟᱢᱟ, ᱟᱫᱚ ᱵᱟᱢ ᱧᱟᱢᱟ᱾ ᱵᱟᱫ ᱵᱟᱹᱠᱤ ᱠᱚᱫᱚ ᱟᱫᱚ ᱚᱠᱚᱭ ᱦᱚᱸ ᱵᱟᱠᱚ ᱧᱟᱢᱟ᱾ ᱚᱱᱟ ᱦᱚᱛᱮᱡ ᱛᱮ ᱱᱟ ᱠᱚ ᱴᱤᱯᱟᱹᱣ ᱠᱟᱱᱟ᱾ ᱮᱭᱵᱟᱨᱮ ᱱᱚᱣᱟ ᱨᱮᱱᱟᱜ 2 ᱱᱚᱢᱵᱚᱨ ᱨᱮ ᱢᱮᱱᱟᱜᱼᱟ, বাদ দেওয়া হলে কারণ, ᱠᱟᱨᱚᱱ ᱫᱚ ᱚᱯᱷᱤᱥᱟᱨ ᱠᱚᱨᱛᱨᱤᱠ ᱯᱩᱨᱚᱱᱤᱭᱚ, ᱚᱸᱰᱮ ᱫᱚ ᱚᱯᱷᱤᱥᱟᱨ ᱠᱚ ᱮᱢᱟᱜᱼᱟ, ᱚᱸᱰᱮ ᱫᱚ ᱟᱯᱮ ᱫᱚ ᱵᱟᱝ ᱮᱢ ᱞᱟᱜᱟᱣ ᱯᱮᱭᱟ᱾ ᱮᱭᱵᱟᱨᱮ ᱵᱚᱨᱜᱤᱭᱚ, ᱱᱚᱣᱟ ᱫᱚ ᱢᱩᱪᱟᱹᱫ, ᱱᱚᱣᱟ ᱜᱮ᱾ ᱱᱚᱰᱮ ᱫᱚ ᱜᱷᱳᱥᱚᱱᱟ ᱯᱚᱛᱨᱚ ᱢᱮᱱᱟᱜᱼᱟ᱾ ᱜᱷᱳᱥᱚᱱᱟ ᱯᱚᱛᱨᱚ ᱨᱮ ᱟᱢ ᱡᱮᱢ ᱜᱷᱳᱥᱚᱱᱟᱭᱮᱫᱟ ᱡᱟᱦᱟᱸᱭ ᱯᱷᱚᱨᱢ ᱮ ᱯᱷᱤᱞᱟᱯ ᱫᱟ, ᱚᱛᱷᱚᱵᱟ ᱡᱟᱦᱟᱸᱭ ᱯᱷᱚᱨᱢ ᱮ ᱯᱷᱤᱞᱟᱯ ᱫᱟ, ᱚᱛᱷᱚᱵᱟ ᱡᱟᱦᱟᱸᱭ ᱚᱱᱱᱚᱯᱩᱨᱱᱟ ᱡᱳᱡᱚᱱᱟ ᱧᱟᱢ ᱞᱟᱹᱜᱤᱫ ᱟᱭ, ᱩᱱᱤ ᱦᱚᱸᱭ ᱜᱷᱳᱥᱚᱱᱟ ᱫᱟᱲᱮᱭᱟᱜᱼᱟ, ᱩᱱᱤ ᱦᱚᱸᱭ ᱥᱚᱭ ᱫᱟᱲᱮᱭᱟᱜᱼᱟ, ᱚᱱᱠᱟᱱ ᱦᱚᱸ ᱦᱩᱭ ᱫᱟᱲᱮᱭᱟᱜᱼᱟ᱾ ᱛᱚ ᱱᱚᱰᱮ ᱚᱞ ᱢᱮᱱᱟᱜᱼᱟ, আমি এই মর্মে ঘোষণা করছি যে, উপরে প্রদত্ত, ᱡᱟᱦᱟᱸ ᱮᱢ ᱦᱩᱭ ᱠᱟᱱᱟ ᱛᱚᱛᱛᱷᱚ, আমার জ্ঞান ও বিশ্বাস অনুযায়ী, ᱤᱧ ᱵᱟᱲᱟᱭ ᱮᱵᱚᱝ ᱯᱟᱹᱛᱭᱟᱹᱣ ᱦᱤᱥᱟᱹᱵ ᱛᱮ সত্য, ᱢᱟᱱᱮ ᱥᱟᱹᱨᱤ ᱜᱮᱭᱟ, এবং প্রযোজ্য ক্ষেত্রে আমি সকল সহায়ক নথি, ᱡᱟᱦᱟᱸ ᱴᱷᱮᱡ ᱡᱟᱦᱟᱸ ᱠᱟᱜᱚᱡᱽ ᱫᱚᱨᱠᱟᱨ, সকল নথি প্রদান করেছি, ᱡᱮᱨᱚᱠᱥ ᱠᱚᱯᱤ ᱟᱢ ᱮᱴᱟᱪ ᱮᱢ ᱟᱠᱟᱫᱟᱢ, এবং উপরে উল্লেখিত কোনো মানদণ্ড বাদ দেইনি, ᱠᱳᱱᱳ ᱚᱠᱟ ᱴᱷᱮᱡ ᱜᱮ ᱡᱟᱦᱟᱸ ᱫᱚᱨᱠᱟᱨ ᱚᱱᱟ ᱠᱚ ᱵᱟᱹᱧ ᱵᱟᱫ ᱟᱠᱟᱫᱟ᱾ আমি অবগত যে আমার প্রদত্ত কোনো তথ্য মিথ্যা প্রমাণিত হলে, ᱤᱧ ᱵᱟᱲᱟᱭᱟᱹᱧ ᱡᱮ ᱤᱧᱟᱹᱜ ᱠᱳᱱᱳ ᱡᱟᱦᱟᱸ ᱠᱚᱧ ᱮᱢ ᱠᱟᱫᱟ ᱛᱚᱛᱛᱷᱚ, ᱚᱱᱟ ᱡᱩᱫᱤ ᱢᱤᱛᱷᱭᱟ, ᱢᱟᱱᱮ ᱮᱲᱮ ᱯᱨᱚᱢᱟᱱᱚᱜᱼᱟ, আমার সামাজিক সুরক্ষা সংক্রান্ত সুবিধাসমূহ বন্ধ হয়ে যেতে পারে। ᱤᱧᱟᱹᱜ ᱡᱟᱦᱟᱸ ᱥᱟᱢᱟᱡᱤᱠ ᱥᱩᱨᱚᱠᱠᱷᱟ ᱥᱩᱵᱤᱫᱷᱟ, ᱚᱱᱟ ᱠᱚ ᱠᱤᱱᱛᱩ ᱵᱚᱱᱫᱚ ᱦᱩᱭ ᱫᱟᱲᱮᱭᱟᱜᱼᱟ᱾ ᱛᱚ ᱱᱚᱰᱮ ᱥᱟᱠᱠᱷᱚᱨ ᱦᱩᱭᱩᱜᱼᱟ᱾ ᱱᱚᱰᱮ ᱥᱟᱠᱠᱷᱚᱨ ᱮᱢ ᱠᱟᱛᱮ ᱱᱚᱣᱟ ᱪᱤᱱᱦᱟᱹ ᱥᱚᱢᱢᱚᱛᱚ ᱨᱮ ᱫᱟᱵᱟᱣᱟᱜ ᱦᱩᱭᱩᱜᱼᱟ, ᱪᱤᱱᱦᱟᱹ᱾ ᱤᱱᱟᱹᱜᱮ ᱠᱟᱛᱷᱟ ᱫᱚ ᱦᱩᱭᱱᱟ᱾ ᱛᱟᱨᱯᱚᱨᱮ ᱯᱷᱚᱨᱢ ᱫᱚ ᱢᱩᱪᱟᱹᱫ ᱮᱱᱟ ᱱᱚᱰᱮ ᱜᱮ᱾ ᱵᱟᱫ ᱵᱟᱹᱠᱤ ᱡᱟᱦᱟᱸ ᱱᱚᱛᱮ ᱞᱟᱛᱟᱨ ᱥᱮᱫ ᱢᱮᱱᱟᱜᱼᱟ, ᱚᱱᱟ ᱫᱚ ᱥᱚᱨᱠᱟᱨ ᱨᱮᱱ ᱦᱚᱲ ᱠᱚ ᱯᱩᱨᱩᱱᱟ, ᱚᱱᱟ ᱫᱚ ᱩᱱᱠᱩ ᱠᱚᱣᱟᱜ ᱠᱚᱞᱚᱢ ᱠᱟᱱᱟ, ᱩᱱᱠᱩ ᱠᱚ ᱯᱩᱨᱩᱱᱟ᱾ ᱚᱱᱟ ᱯᱩᱨᱩᱱ ᱠᱟᱛᱮ ᱟᱠᱚ ᱦᱚᱭᱛᱳ ᱟᱨᱚ ᱦᱟᱭᱟᱨ ᱚᱛᱷᱚᱨᱤᱴᱤ ᱠᱚ ᱮᱢᱟᱣ ᱠᱚᱣᱟ, ᱠᱤᱝᱵᱟ ᱡᱟᱪᱟᱭ ᱠᱟᱛᱮ ᱱᱚᱣᱟ ᱫᱚ ᱦᱚᱭᱛᱳ ᱟᱢ ᱯᱷᱮᱨᱚᱛ ᱦᱚᱸ ᱫᱟᱲᱮᱭᱟᱢᱟ᱾ ᱴᱷᱤᱠ ᱟᱪᱷᱮ? ᱛᱚ ᱱᱚᱜᱼᱚᱭ ᱛᱟᱦᱮᱸ ᱞᱮᱱᱟ 13 ᱯᱟᱛᱟ ᱨᱮᱱᱟᱜ ᱯᱮᱡᱽ᱾ ᱴᱷᱤᱠ ᱟᱪᱷᱮ? ᱱᱤᱱᱟᱹᱜ ᱜᱮ ᱛᱚᱵᱮ᱾